ᱦᱩᱭᱩᱜ ᱜᱮᱭᱟ, ᱟᱯᱞᱳᱰ ᱫᱚ ᱦᱩᱭᱩᱜ ᱜᱮᱭᱟ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱹᱰᱤ ᱢᱟᱨᱟᱝ ᱵᱷᱤᱰᱤᱭᱳ ᱟᱹᱜᱩ ᱠᱟᱛᱮ ᱤᱧ ᱦᱮᱡ ᱥᱮᱴᱮᱨ ᱟᱠᱟᱱ ᱛᱟᱵᱚᱱᱟ, ᱡᱟᱦᱟᱸ ᱦᱩᱭᱩᱜ ᱠᱟᱱᱟ ᱟᱵᱚᱨᱮᱱ ᱡᱟᱦᱟᱸᱭ ᱥᱤᱝᱜᱟᱨ ᱱᱤᱨᱢᱚᱞᱟ ᱠᱤᱥᱠᱩ᱾ ᱩᱱᱤ ᱥᱤᱝᱜᱟᱨ ᱦᱚᱸ ᱠᱟᱱᱟᱭ ᱟᱨ ᱱᱚᱝᱠᱟ ᱟᱨᱴᱤᱥᱴ ᱦᱚᱸ ᱠᱟᱱᱟᱭ, ᱢᱟᱱᱮ ᱦᱤᱨᱳᱭᱤᱱ ᱦᱚᱸ ᱠᱟᱱᱟᱭ, ᱦᱮᱸ ᱥᱮ᱾ ᱛᱚ ᱩᱱᱤᱭᱟᱜ ᱜᱮ ᱥᱟᱠᱟᱢ ᱚᱲᱮᱡ ᱦᱩᱭᱩᱜ ᱠᱟᱱᱟ, ᱚᱱᱟ ᱜᱮᱵᱚᱱ ᱧᱮᱞᱟ᱾ ᱨᱤᱭᱮᱞ ᱠᱟᱱᱟ ᱥᱮ ᱯᱷᱮᱠ ᱠᱟᱱᱟ, ᱱᱚᱣᱟ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱛᱚ ᱵᱟᱥᱛᱚᱵ ᱞᱮᱠᱟ ᱜᱮ ᱵᱩᱡᱷᱟᱹᱜ ᱠᱟᱱᱟ, ᱦᱮᱸ ᱥᱮ᱾ ᱛᱚ ᱪᱚᱞᱚ ᱛᱟᱦᱚᱞᱮ ᱵᱚᱱ ᱧᱮᱞ ᱠᱟᱜ ᱜᱮ ᱚᱱᱟ ᱵᱷᱤᱰᱤᱭᱳ, ᱪᱚᱞᱚ᱾ ᱟᱵᱚ ᱫᱚ ᱛᱮᱦᱮᱧ ᱯᱟᱹᱴᱭᱟᱹ ᱨᱮᱵᱚᱱ ᱫᱩᱲᱩᱵ ᱟᱠᱟᱱᱟ᱾ ᱵᱟᱵᱚ ᱮᱯᱮᱢ ᱠᱚᱜ ᱠᱷᱟᱱ, ᱵᱟᱵᱚ ᱛᱚᱯᱚᱞ ᱠᱚᱜ ᱠᱷᱟᱱ, ᱟᱵᱚ ᱢᱟ ᱱᱩᱠᱤᱱ ᱢᱟ ᱚᱠᱟ ᱴᱟᱺᱰᱤ ᱴᱩᱠᱟᱹ ᱨᱮ ᱦᱩᱱᱟᱹᱝ ᱪᱮᱫ ᱠᱟᱛᱮ ᱠᱤᱱ ᱮᱯᱮᱢ ᱮᱱᱟ᱾ ᱟᱫᱚ ᱛᱮᱦᱮᱧ ᱫᱟᱭ ᱫᱟᱹᱵᱤ ᱫᱚ ᱵᱟᱭ ᱮᱢ ᱟᱠᱟᱱ, ᱫᱟᱭ ᱫᱟᱹᱵᱤ ᱢᱟ ᱚᱠᱚᱭ ᱜᱮ ᱢᱟᱹᱡᱷᱤ ᱢᱟ ᱵᱟᱭ ᱪᱟᱞᱟᱣ ᱟᱠᱟᱱ᱾ ᱱᱤᱛᱚᱜ ᱦᱩᱱᱟᱹᱝ ᱢᱟᱹᱡᱷᱤ ᱠᱚᱠᱚᱭ ᱪᱟᱞᱟᱣ ᱠᱚᱜ ᱯᱟᱪᱷᱮ ᱫᱟᱭ ᱫᱟᱹᱵᱤ᱾ ᱟᱫᱚ ᱱᱚᱣᱟ ᱡᱤᱱᱤᱥ ᱨᱮᱫᱚ ᱮᱢ ᱚᱰᱚᱠ ᱨᱮᱫᱚ ᱮᱢ ᱟᱠᱟᱫ ᱵᱟᱭ ᱮᱢ ᱟᱠᱟᱫ, ᱛᱮᱦᱮᱧ ᱟᱯᱮ ᱢᱟ ᱦᱩᱱᱟᱹᱝ ᱠᱚ, ᱛᱮᱦᱮᱧ ᱟᱞᱮ ᱞᱮ ᱵᱟᱹᱜᱤ ᱠᱷᱟᱱ ᱢᱟ ᱡᱚᱵᱚᱨ ᱜᱚᱱᱚᱝ ᱯᱮ ᱠᱚᱭ ᱞᱮᱭᱟ, ᱟᱨᱦᱚᱸ ᱮᱢ ᱚᱰᱚᱠ ᱯᱮ ᱠᱚᱭ ᱞᱮᱭᱟ᱾ ᱟᱨ ᱟᱨ ᱪᱮᱫ ᱠᱚᱯᱮ ᱠᱚᱭᱮᱜᱼᱟ, ᱚᱱᱟ ᱢᱟ ᱠᱚᱭ ᱨᱮᱭᱟᱜ ᱢᱟ ᱦᱩᱱᱟᱹᱝ ᱟᱞᱮ ᱢᱟᱞᱮ ᱵᱚᱸᱜᱟ ᱪᱟᱵᱟᱜ ᱠᱟᱱ ᱛᱟᱦᱮᱸᱫ᱾ ᱱᱤᱛᱚᱜ ᱱᱚᱝᱠᱟᱭᱟᱵᱚᱱ, ᱟᱯᱮ ᱯᱟᱦᱴᱟ ᱥᱮᱫ ᱠᱷᱚᱱ ᱧᱩᱨ ᱟᱠᱟᱱ ᱠᱷᱟᱱ ᱱᱤᱛᱚᱜ ᱫᱚ ᱟᱯᱮ ᱢᱤᱫ ᱫᱷᱟᱣ ᱟᱸᱴ ᱞᱮ, ᱵᱟᱹᱨᱭᱟᱹᱛ ᱞᱮᱠᱟᱞᱮ ᱟᱸᱴ ᱟᱠᱟᱫ ᱯᱮᱭᱟ᱾ ᱟᱯᱮ ᱢᱟ ᱜᱚᱴᱟ ᱠᱩᱞᱦᱤ ᱯᱮ ᱮᱥᱮᱫ ᱟᱹᱜᱩ ᱠᱮᱫ ᱞᱮᱭᱟ, ᱯᱮ ᱟᱸᱴ ᱠᱮᱫ ᱞᱮᱭᱟ᱾ ᱱᱤᱛᱚᱜ ᱢᱟᱰᱣᱟ ᱨᱮᱵᱚᱱ ᱫᱩᱲᱩᱵ ᱟᱠᱟᱱ ᱛᱮ ᱟᱵᱚ ᱵᱚᱱ ᱟᱯᱟᱛ ᱮᱱᱟ, ᱟᱯᱮ ᱢᱤᱫ ᱫᱷᱟᱣ ᱱᱚᱣᱟ ᱧᱩᱨ ᱠᱟᱱᱟ ᱯᱮ᱾ ᱟᱫᱚ ᱛᱮᱦᱮᱧ ᱫᱚ ᱵᱟᱹᱠᱤᱱ ᱠᱩᱥᱤᱜ ᱠᱟᱱᱟ, 10 ᱠᱤᱱ ᱵᱟᱯᱟᱰᱟᱭ ᱠᱮᱜᱼᱟ ᱵᱚᱱ᱾ ᱚᱸᱰᱮ ᱠᱷᱚᱱ ᱜᱮ ᱛᱮᱦᱮᱧ ᱵᱚᱱ ᱴᱷᱤᱠᱟᱹ ᱠᱮᱜᱼᱟ ᱡᱮ ᱵᱟᱝ, ᱱᱩᱭ ᱫᱚᱭ ᱵᱮᱥ ᱠᱟᱱᱟ, ᱱᱩᱭ ᱫᱚᱭ ᱵᱟᱹᱲᱤᱡ ᱠᱟᱱᱟ᱾ ᱚᱸᱰᱮ ᱠᱷᱚᱱ ᱜᱮ ᱟᱵᱚᱣᱟᱜ ᱫᱚ ᱫᱟᱭ ᱫᱟᱹᱫᱽᱱᱤ ᱮᱯᱮᱢ ᱫᱚ ᱱᱩᱭ ᱫᱚ 10 ᱴᱟᱠᱟ, ᱩᱱᱤ ᱫᱚ 15 ᱴᱟᱠᱟ᱾ ᱚᱱᱠᱟ ᱵᱚᱱ ᱠᱚᱠᱚᱭᱟ᱾ ᱟᱪᱪᱷᱟ, ᱴᱷᱤᱠ ᱜᱮᱭᱟ᱾ ᱚᱱᱠᱟ ᱦᱚᱸ ᱦᱩᱭ ᱟᱠᱟᱱ ᱜᱮᱭᱟ᱾ ᱟᱨ ᱵᱟᱝᱠᱷᱟᱱ ᱱᱚᱝᱠᱟ ᱦᱚᱸ ᱦᱩᱭ ᱟᱠᱟᱱᱟ ᱵᱚᱭᱦᱟ᱾ ᱟᱞᱮ ᱞᱮ ᱛᱚᱯᱟ ᱟᱹᱜᱩ ᱠᱮᱜᱼᱟ ᱠᱟᱛᱷᱟ, ᱵᱟᱝᱟ ᱫᱚ ᱵᱟᱝᱟ, ᱠᱟᱱᱠᱷᱟ ᱢᱟᱹᱡᱷᱤ ᱥᱟᱞᱟᱜ᱾ ᱟᱞᱮ ᱦᱚᱸ ᱱᱚᱝᱠᱟ ᱟᱯᱮ ᱞᱮᱠᱟ ᱯᱟᱸᱡᱟ ᱜᱮᱞᱮ ᱪᱟᱞᱟᱣ ᱞᱮᱱᱟ᱾ ᱱᱚᱝᱠᱟ ᱯᱟᱸᱡᱟ ᱜᱮᱞᱮ ᱪᱟᱞᱟᱣ ᱞᱮᱱᱟ, ᱚᱸᱰᱮ ᱮᱠ ᱛᱤᱠᱷᱟᱨ, ᱫᱩ ᱛᱤᱠᱷᱟᱨ, ᱛᱤᱱ ᱛᱤᱠᱷᱟᱨ ᱞᱮ ᱪᱟᱞᱟᱣ ᱞᱮᱱᱟ᱾ ᱩᱱᱤ ᱠᱩᱲᱤ ᱦᱚᱸ ᱱᱚᱝᱠᱟ ᱜᱮ ᱵᱟᱝᱜᱮ ᱠᱷᱚᱱ ᱵᱟᱝᱟ ᱢᱮᱱ ᱠᱮᱜᱼᱟ᱾ ᱵᱟᱝᱟ ᱢᱮᱱ ᱠᱮᱜᱼᱟ, ᱫᱚᱥᱟᱨ ᱛᱤᱠᱷᱟᱨ ᱫᱚᱞᱮ ᱪᱟᱞᱟᱣ ᱮᱱᱟ ᱠᱟᱹᱴᱤᱡ ᱟᱨᱦᱚᱸ ᱥᱟᱸᱜᱮ ᱫᱷᱟᱨᱟ ᱜᱮ, ᱯᱮ ᱴᱷᱚᱲᱟ ᱵᱩᱡᱷᱟᱹᱣ ᱵᱩᱡᱷᱟᱹᱣ ᱠᱟᱛᱮ ᱚᱲᱟᱜ ᱨᱮᱱ ᱠᱚᱞᱮ ᱵᱩᱡᱷᱟᱹᱣ ᱵᱩᱡᱷᱟᱹᱣ ᱠᱮᱫ ᱠᱚᱣᱟ᱾ ᱮᱱᱦᱚᱸ ᱩᱱᱤ ᱠᱩᱲᱤ ᱢᱟ ᱵᱟᱭ ᱨᱮᱵᱮᱱ ᱞᱮᱱ ᱜᱮᱭᱟ᱾ ᱟᱞᱮ ᱜᱮᱞᱮ ᱪᱟᱞᱟᱣ ᱢᱟᱹᱡᱷᱤ ᱢᱚᱬᱮ ᱦᱚᱲ᱾ ᱛᱚ ᱚᱸᱰᱮ ᱱᱚᱝᱠᱟ ᱞᱮ ᱛᱚᱯᱟᱜ ᱠᱮᱜᱼᱟ ᱠᱟᱛᱷᱟ᱾ ᱩᱱᱠᱩ ᱠᱚ ᱢᱮᱱ ᱠᱮᱜᱼᱟ, "ᱟᱞᱮ ᱢᱟ ᱫᱟᱭ ᱫᱟᱹᱫᱽᱱᱤ ᱦᱚᱸ ᱵᱟᱞᱮ ᱟᱹᱜᱩ ᱟᱠᱟᱫᱼᱟ, ᱟᱨ ᱪᱮᱫ ᱞᱮᱠᱟᱨᱮ ᱮᱢ ᱚᱰᱚᱠ ᱦᱩᱭᱩᱜᱼᱟ?" ᱩᱱᱤ ᱢᱟᱹᱡᱷᱤ ᱜᱮ ᱢᱮᱱ ᱠᱮᱜᱼᱟᱭ, "ᱫᱟᱭ ᱫᱟᱹᱫᱽᱱᱤ ᱜᱮ ᱵᱟᱹᱧ ᱟᱹᱜᱩ ᱟᱠᱟᱫ, ᱟᱨ ᱪᱮᱫ ᱞᱮᱠᱟᱛᱮ ᱤᱧ ᱚᱱᱟ ᱟᱨ ᱡᱩᱫᱤ ᱠᱟᱛᱷᱟ ᱢᱮᱱᱟᱜ ᱠᱷᱟᱱ ᱞᱮ ᱢᱮᱛᱟᱭ ᱠᱟᱱᱟ, ᱢᱮᱱ ᱢᱮ᱾" ᱩᱦᱩᱸ ᱢᱮᱱ ᱠᱮᱜᱼᱟ, ᱪᱮᱫ ᱦᱚᱸ ᱵᱟᱹᱱᱩᱜ ᱟᱱᱟ᱾ ᱢᱮᱱᱮᱜᱼᱟ, ᱤᱧᱤᱡ ᱜᱮ ᱵᱟᱭ ᱛᱟᱦᱮᱱ ᱠᱟᱱᱟ, ᱫᱟᱭ ᱫᱟᱹᱫᱽᱱᱤ ᱦᱚᱸ ᱵᱟᱹᱧ ᱟᱹᱜᱩ ᱟᱠᱟᱫ, ᱟᱨ ᱪᱮᱫ ᱞᱮᱠᱟᱛᱮ ᱟᱯᱮ ᱤᱧ ᱮᱢ ᱚᱰᱚᱠᱮᱭᱟ? ᱵᱟᱝᱟ, ᱢᱮᱱᱮᱜᱼᱟ, ᱟᱹᱠᱤᱱ ᱠᱩᱥᱤ ᱠᱩᱥᱤ ᱛᱮᱠᱤᱱ ᱮᱯᱮᱢ ᱧᱟᱯᱟᱢ ᱞᱮᱱᱟ, ᱠᱩᱥᱤ ᱠᱩᱥᱤ ᱛᱮᱜᱮ ᱠᱤᱱ ᱮᱯᱮᱢ ᱢᱟ, ᱟᱨ ᱟᱵᱚ ᱢᱚᱬᱮ ᱦᱚᱲᱟᱜ ᱯᱟᱹᱴᱭᱟᱹ ᱵᱮᱨᱮᱫ ᱠᱤᱱ ᱮᱢᱚᱜ ᱢᱟ᱾ ᱚᱸᱰᱮᱱᱤᱡ ᱢᱟᱹᱡᱷᱤ ᱴᱷᱟᱹᱣᱠᱟᱹ ᱟᱫᱮᱭᱟ ᱠᱟᱛᱷᱟ᱾ ᱳ, ᱛᱚᱵᱮ ᱴᱷᱤᱠ ᱜᱮ᱾ ᱮᱱᱠᱷᱟᱱ ᱚᱱᱠᱟ ᱴᱷᱤᱠ ᱠᱮᱫ ᱠᱷᱟᱱ ᱢᱟ ᱟᱞᱮ ᱢᱟ ᱟᱨ ᱢᱟ ᱵᱟᱞᱮ ᱨᱚᱲ ᱫᱟᱲᱮᱭᱟᱫᱟ᱾ ᱩᱱᱤ ᱢᱟᱹᱡᱷᱤ ᱜᱮ ᱠᱟᱛᱷᱟᱭ ᱛᱚᱯᱟᱜ ᱠᱮᱜᱼᱟ᱾ ᱛᱟᱭᱚᱢ ᱩᱱᱠᱤᱱ ᱟᱨᱦᱚᱸ ᱱᱤᱭᱟᱹ ᱫᱷᱟᱣ ᱠᱤᱱ ᱧᱟᱯᱟᱢ ᱟᱠᱟᱱᱟ᱾ ᱩᱱᱠᱤᱱ ᱟᱹᱣᱨᱤ ᱞᱮ ᱡᱩᱨᱤᱢᱟᱱᱟ ᱠᱤᱱᱟ᱾ ᱩᱱᱠᱤᱱ ᱡᱩᱨᱤᱢᱟᱱᱟ ᱞᱟᱹᱜᱤᱫ ᱢᱮᱱᱟᱜᱼᱟ᱾ ᱩᱱᱤ ᱢᱟᱹᱡᱷᱤ ᱪᱮᱫ ᱞᱮᱠᱟᱨᱮ ᱠᱷᱚᱵᱚᱨ ᱞᱮ ᱮᱢᱟᱭᱟ? ᱚᱱᱟ ᱞᱟᱹᱜᱤᱫ ᱟᱨᱦᱚᱸ ᱵᱤᱫᱷᱤ ᱵᱤᱫᱷᱟᱱ ᱟᱞᱮ ᱞᱮ ᱵᱮᱱᱟᱣ ᱟᱠᱟᱫ ᱠᱤᱱᱟ᱾ ᱟᱹᱵᱤᱱ ᱢᱟ ᱱᱚᱝᱠᱟ ᱱᱚᱝᱠᱟ ᱯᱮ ᱠᱟᱴ ᱴᱷᱤᱠ ᱠᱮᱜᱼᱟ ᱵᱤᱱ ᱠᱟᱛᱷᱟ ᱟᱹᱵᱤᱱ ᱛᱮᱜᱮ, ᱟᱨ ᱱᱤᱛᱚᱜ ᱟᱹᱵᱤᱱ ᱛᱮᱜᱮ ᱟᱨᱦᱚᱸ ᱵᱤᱱ ᱧᱟᱯᱟᱢ ᱨᱩᱣᱟᱹᱲ ᱟᱠᱟᱱᱟ᱾ ᱟᱹᱵᱤᱱ ᱱᱚᱣᱟ ᱵᱟᱹᱵᱤᱱ ᱮᱢ ᱞᱮᱠᱷᱟᱱ ᱟᱹᱵᱤᱱ ᱫᱚ ᱚᱱᱟ ᱨᱤᱱᱤᱡ ᱢᱟᱹᱡᱷᱤ ᱦᱚᱸ ᱵᱟᱞᱮ ᱵᱟᱲᱟᱭ ᱦᱚᱪᱚᱭᱟ, ᱟᱨ ᱟᱹᱛᱩ ᱨᱤᱱ ᱢᱚᱬᱮ ᱦᱚᱲᱟᱜ ᱨᱮᱦᱚᱸ ᱠᱟᱹᱢᱤ ᱨᱮᱫᱚ ᱟᱹᱵᱤᱱ ᱫᱚ ᱵᱟᱞᱮ ᱜᱚᱲᱚ ᱟᱹᱵᱤᱱᱟ᱾ ᱚᱱᱠᱟ ᱟᱠᱟᱫ ᱠᱤᱱᱟᱞᱮ ᱱᱩᱠᱤᱱ᱾ ᱚᱱᱠᱟ ᱜᱷᱚᱴᱚᱱᱟ ᱦᱩᱭ ᱠᱟᱱᱟ, ᱟᱨ ᱚᱱᱠᱟ ᱠᱟᱛᱮ ᱞᱮ ᱛᱚᱯᱟᱜ ᱟᱹᱜᱩ ᱟᱠᱟᱫ ᱠᱟᱛᱷᱟ᱾ ᱟᱨ ᱠᱟᱝᱠᱷᱟ ᱢᱟᱹᱡᱷᱤ ᱯᱮ ᱠᱩᱞᱤ ᱫᱟᱲᱮᱭᱟᱭᱟ᱾ ᱟᱫᱚ ᱟᱹᱞᱤᱧᱟᱜ ᱢᱮᱱ ᱫᱚ ᱚᱱᱠᱟ ᱫᱷᱟᱨᱟ ᱛᱮᱜᱮ ᱵᱚ ᱛᱚᱯᱟᱜ ᱞᱟᱹᱜᱤᱫ ᱢᱤᱫᱴᱟᱝ ᱯᱷᱳᱱ ᱵᱚ ᱚᱞᱟ᱾ ᱦᱟᱱᱛᱮ ᱱᱟᱛᱮ ᱠᱷᱚᱱᱟᱜ ᱟᱵᱚ ᱵᱟᱱᱟᱨ ᱯᱟᱦᱴᱟ ᱨᱮᱱ ᱥᱟᱹᱠᱷᱤ ᱵᱚ ᱛᱟᱦᱮᱱᱟ, ᱢᱟᱹᱡᱷᱤ ᱟᱨ ᱢᱚᱬᱮ ᱦᱚᱲ᱾ ᱧᱮᱞ ᱠᱤᱱᱟ ᱵᱚ, ᱟᱨ ᱫᱚᱲᱦᱟ ᱠᱤᱱ ᱧᱟᱯᱟᱢᱟ, ᱛᱟᱨ ᱢᱟᱱᱮ ᱚᱱᱟ ᱨᱮᱭᱟᱜ ᱫᱚ ᱵᱮᱥ ᱴᱷᱤᱠ ᱤᱭᱟᱹ ᱠᱚ ᱞᱟᱜᱟᱣᱟ᱾ ᱪᱮᱫ ᱠᱚ ᱢᱮᱱᱟᱜ ᱜᱮᱭᱟ, ᱚᱠᱟ ᱠᱚᱨᱮ ᱵᱷᱩᱞᱩᱜᱼᱟ, ᱚᱡᱷᱟ ᱠᱚ ᱢᱮᱱᱟᱜ ᱵᱚᱱᱟ, ᱩᱱᱠᱩ ᱢᱮᱱᱟᱜ ᱜᱮᱭᱟ᱾ ᱛᱚᱵᱮ ᱤᱱᱠᱟᱹ ᱫᱷᱟᱨᱟ ᱞᱮ ᱧᱮᱞ ᱟᱠᱟᱫᱼᱟ, ᱟᱨ ᱦᱟᱱᱛᱮ ᱫᱚ ᱮᱠᱷᱮᱱ ᱫᱚ ᱪᱮᱫ ᱞᱮᱠᱟᱱᱟᱜ ᱦᱚᱨ ᱵᱟᱵᱚ ᱥᱮᱴᱮᱨ ᱟᱠᱟᱱᱟ ᱚᱠᱚᱭ᱾ ᱥᱮᱴᱮᱨ ᱜᱮᱭᱟ ᱱᱟᱦᱟᱜ, ᱚᱱᱟ ᱠᱚᱫᱚ ᱪᱟᱞᱟᱣ ᱞᱮᱱᱠᱷᱟᱱ ᱥᱮᱴᱮᱨ ᱛᱮᱜᱮ ᱦᱩᱭᱩᱜ ᱜᱮᱭᱟ᱾ ᱦᱳᱭ᱾ ᱛᱤᱱ ᱫᱤᱱ ᱱᱩᱠᱩ ᱵᱟᱹᱱᱩᱜ ᱠᱚ ᱵᱟᱠᱷᱟᱡ, ᱡᱟᱶᱟᱭ ᱩᱪᱟᱹᱲᱚᱜ ᱠᱚ, ᱥᱮ ᱡᱟᱦᱟᱸᱭ ᱠᱚ ᱱᱟᱦᱟᱜ, ᱚᱱᱟ ᱢᱟ ᱵᱟᱵᱚᱱ ᱥᱟᱱᱛᱤ ᱫᱟᱲᱮᱭᱟᱜ ᱠᱟᱱᱟ ᱥᱮ᱾ ᱚᱱᱮ ᱚᱱᱟ ᱡᱤᱱᱤᱥ ᱱᱟᱦᱟᱜ ᱵᱟᱵᱚᱱ ᱥᱟᱱᱛᱤ ᱫᱟᱲᱮᱭᱟᱜ ᱠᱷᱟᱹᱛᱤᱨ ᱱᱟᱦᱟᱜ ᱵᱟᱵᱚᱱ ᱱᱚᱝᱠᱟᱜ ᱠᱟᱱᱟ᱾ ᱦᱳᱭ᱾ ᱟᱫᱚ ᱟᱹᱞᱤᱧᱟᱜ ᱢᱮᱱ ᱫᱚ ᱚᱱᱟ ᱟᱵᱚᱣᱟᱜ ᱱᱟᱦᱟᱜ ᱨᱟᱡᱽᱱᱤᱛᱤ ᱦᱤᱥᱟᱹᱵ ᱛᱮ ᱡᱩᱫᱤ ᱚᱱᱟ ᱠᱚ ᱦᱩᱭᱩᱜᱼᱟ, ᱮᱱᱠᱷᱟᱱ ᱦᱤᱡᱩᱜ ᱠᱟᱱ ᱫᱤᱱ ᱨᱮ ᱥᱟᱱᱟᱢ ᱠᱚᱠᱚ ᱪᱮᱫᱚᱜᱼᱟ, ᱢᱟᱱᱮ ᱤᱭᱟᱹᱜ ᱟᱠᱚ, ᱢᱟᱱᱮ ᱴᱷᱤᱠᱟᱹᱭᱟᱠᱚ ᱡᱮ ᱵᱟᱝᱟ ᱱᱚᱣᱟ ᱫᱚ ᱟᱹᱰᱤ ᱜᱮ ᱵᱟᱹᱲᱤᱡᱚᱜ ᱠᱟᱱᱟ ᱢᱮᱱᱛᱮ᱾ ᱱᱚᱣᱟ ᱫᱚ ᱱᱚᱝᱠᱟᱱᱟᱜ ᱡᱤᱱᱤᱥ ᱢᱮᱱᱟᱜᱼᱟ, ᱚᱱᱟ ᱵᱷᱩᱞ ᱟᱞᱚ ᱵᱚᱱ ᱠᱟᱹᱢᱤ ᱢᱟ ᱢᱮᱱᱛᱮ ᱞᱤᱧ ᱢᱮᱱᱮᱫᱼᱟ᱾ ᱡᱟᱦᱟᱸ ᱞᱮᱠᱟ ᱜᱮ ᱚᱱᱠᱟ ᱜᱮ᱾ ᱟᱫᱚ ᱚᱱᱟ ᱫᱚ ᱫᱚᱜᱷᱟ ᱵᱚᱱ ᱧᱮᱞ ᱞᱮᱜᱮ ᱥᱮ, ᱚᱰᱚᱠ ᱞᱮᱱᱟ ᱫᱚᱜᱷᱟ᱾ ᱦᱳᱭ, ᱱᱚᱣᱟ ᱫᱚ ᱱᱟᱦᱟᱜ, ᱱᱚᱣᱟ ᱠᱷᱟᱹᱛᱤᱨ ᱜᱮ ᱡᱟᱦᱟᱸ ᱛᱤᱥ ᱜᱮ ᱵᱟᱹᱦᱩ ᱧᱟᱢ ᱠᱚᱨᱮ ᱦᱚᱸ ᱱᱩᱭ ᱠᱤᱱᱟᱜ ᱫᱚ ᱱᱚᱣᱟ ᱦᱩᱭᱩᱜᱼᱟ, ᱱᱩᱭ ᱫᱚ ᱱᱚᱣᱟ ᱠᱷᱟᱹᱛᱤᱨ ᱠᱚ ᱤᱭᱟᱹ ᱟᱠᱟᱫ ᱠᱚᱣᱟ᱾ ᱵᱟᱹᱜᱤ ᱟᱠᱟᱫ ᱠᱚᱣᱟ᱾ ᱟᱵᱚ ᱫᱚ ᱱᱚᱣᱟ ᱵᱚᱱ ᱤᱭᱟᱹᱭᱟ ᱡᱮ ᱢᱟᱹᱡᱷᱤ ᱛᱮᱦᱮᱧ ᱦᱩᱱᱟᱹᱝ ᱛᱮᱦᱮᱧ ᱰᱩᱢᱩᱨᱤᱭᱟᱹ ᱢᱟᱹᱡᱷᱤ ᱜᱮ ᱵᱷᱩᱞ ᱠᱟᱜᱼᱟ᱾ ᱰᱩᱢᱩᱨᱤᱭᱟᱹ ᱢᱟᱹᱡᱷᱤ ᱥᱟᱵᱮ ᱜᱮᱭᱟᱞᱮ᱾ ᱟᱫᱚ ᱴᱷᱤᱠ ᱜᱮᱭᱟ, ᱟᱵᱚ ᱛᱮᱦᱮᱧ ᱡᱩᱫᱤ ᱵᱚᱱ ᱢᱮᱱᱮᱜᱼᱟ, ᱟᱫᱚ ᱱᱚᱣᱟ ᱫᱚ ᱫᱤᱥᱚᱢ ᱡᱟᱠᱮᱛ ᱵᱚᱱ ᱵᱷᱚᱸᱰᱨᱟ ᱧᱚᱜᱟ᱾ ᱡᱟᱦᱟᱸᱭ ᱠᱩᱲᱤ ᱡᱟᱶᱟᱭᱚᱜᱼᱟᱭ, ᱵᱟᱭ ᱛᱟᱦᱮᱱ ᱥᱟᱱᱟ ᱠᱮᱫᱮᱭᱟ, ᱢᱮᱬᱦᱮᱫ ᱥᱟᱠᱟᱢ ᱫᱚᱭ ᱪᱟᱯᱟᱫ ᱟᱭ ᱢᱟ ᱟᱨ ᱜᱚᱜᱚ ᱵᱟᱹᱜᱤᱭᱮᱭᱟ᱾ ᱱᱚᱝᱠᱟ ᱫᱩᱯᱲᱩᱵ ᱠᱷᱟᱱ ᱫᱚ ᱱᱟᱜ ᱱᱚᱜᱼᱚ ᱱᱚᱝᱠᱟ ᱵᱚᱱ ᱟᱹᱰᱤ ᱜᱷᱟᱹᱲᱤᱡ ᱠᱚᱜᱼᱟ᱾ ᱦᱳᱭ᱾ ᱟᱹᱞᱤᱧᱟᱜ ᱫᱚ ᱚᱱᱟᱞᱤᱧ ᱢᱮᱱᱮᱜᱼᱟ᱾ ᱡᱩᱫᱤ ᱟᱵᱚ ᱵᱚᱱ ᱵᱟᱵᱚᱱ ᱛᱤ ᱡᱟᱸᱜᱟ ᱠᱟᱱᱟ, ᱪᱮᱫᱟᱜ ᱵᱚᱱ ᱫᱩᱲᱩᱵ ᱟᱠᱟᱱᱟ ᱯᱟᱹᱴᱭᱟᱹ ᱨᱮ? ᱛᱤᱱ ᱵᱚᱱ ᱢᱮᱛᱟᱫ ᱠᱤᱱᱟ, ᱚᱱᱮ ᱦᱚᱦᱚ ᱟᱹᱜᱩ ᱠᱮᱫᱮᱭᱟ ᱯᱮ, ᱱᱮᱣᱛᱟ ᱠᱮᱫᱮᱭᱟ ᱩᱱᱤ᱾ ᱵᱟᱝᱟ, ᱟᱫᱚ ᱚᱱᱟ ᱵᱚᱱ ᱦᱩᱭ ᱦᱚᱪᱚᱭᱟ, ᱱᱤᱛᱚᱜ ᱦᱩᱭ ᱦᱚᱪᱚᱭᱟ ᱵᱚᱱ ᱢᱮᱱᱮᱫ᱾ ᱱᱚᱣᱟ ᱫᱚ ᱟᱵᱚᱣᱟᱜ ᱨᱟᱭ ᱜᱮ ᱵᱟᱹᱱᱩᱜ ᱟᱹᱱᱤᱡ᱾ ᱟᱵᱚᱣᱟᱜ ᱥᱚᱢᱟᱡᱽ ᱨᱮᱱᱟᱜ ᱤᱭᱟᱹ ᱜᱮ ᱫᱚᱦᱚ ᱜᱮ ᱵᱟᱹᱱᱩᱜ ᱟᱹᱱᱤᱡ᱾ ᱵᱟᱝ, ᱚᱱᱟ ᱫᱚ ᱦᱳᱭ, ᱟᱫᱚ ᱢᱟ, ᱦᱟᱞᱟ ᱦᱟᱞᱟ ᱠᱚᱫᱚ ᱵᱟᱝ, ᱦᱟᱞᱟ ᱫᱚ ᱵᱟᱝ, ᱦᱟᱞᱟ ᱫᱚ ᱵᱟᱝ, ᱚᱱᱟ ᱫᱚ ᱚᱱᱠᱟ ᱜᱮ ᱪᱟᱹᱞᱩᱜ ᱱᱚᱝᱠᱟ ᱡᱟᱦᱟᱸ ᱨᱮ ᱫᱩᱲᱩᱵ ᱠᱟᱱᱟ ᱵᱚᱱ, ᱟᱵᱚ ᱵᱚᱱ ᱟᱸᱡᱚᱢ ᱧᱟᱢ ᱜᱮᱭᱟ, ᱵᱟᱝᱟ, ᱚᱸᱰᱮ ᱯᱟᱨᱟ ᱱᱚᱝᱠᱟ ᱞᱮ ᱯᱷᱟᱭᱥᱟᱞᱟ ᱟᱠᱟᱫ, ᱱᱚᱣᱟ ᱫᱚ ᱱᱚᱝᱠᱟ ᱜᱮ ᱱᱚᱣᱟ ᱫᱚ ᱱᱟᱦᱟᱜ ᱟᱨ ᱢᱤᱫᱴᱮᱱ ᱡᱟᱭᱜᱟ ᱠᱚᱨᱮ ᱦᱚᱸ ᱡᱩᱫᱤ ᱱᱚᱣᱟ ᱦᱩᱭᱩᱜᱼᱟ, ᱟᱞᱮ ᱵᱷᱟᱹᱭ ᱤᱱᱟᱹ ᱫᱚ ᱱᱟᱦᱟᱜ ᱵᱚᱱ ᱢᱮᱱ ᱜᱮᱭᱟ᱾ ᱟᱞᱮ ᱚᱸᱰᱮ ᱫᱚ ᱱᱚᱝᱠᱟ ᱱᱚᱝᱠᱟ ᱦᱩᱭ ᱞᱮᱱ ᱛᱟᱦᱮᱸᱫ, ᱚᱸᱰᱮ ᱫᱚ ᱱᱚᱝᱠᱟ ᱠᱮᱭᱟ, ᱢᱟᱱᱮ ᱠᱩᱲᱤ ᱠᱚᱲᱟ ᱟᱹᱰᱤ ᱮᱯᱮᱢ ᱮᱱᱟ᱾ ᱦᱳᱭ, ᱱᱚᱜᱼᱚᱭ ᱟᱯᱮ ᱜᱮᱛᱚ ᱠᱚ ᱞᱟᱹᱭ ᱠᱮᱫ ᱠᱟᱱᱛᱷᱟ ᱨᱮᱱᱟᱜ ᱠᱟᱛᱷᱟ ᱱᱤᱭᱟᱹ ᱢᱟᱲᱟᱝ᱾ ᱟᱪᱪᱷᱟ, ᱴᱷᱤᱠ ᱜᱮᱭᱟ, ᱢᱟᱹᱡᱷᱤ᱾ ᱟᱵᱚ ᱯᱟᱥᱴᱟ ᱨᱤᱱ ᱢᱟᱹᱡᱷᱤ ᱠᱟᱹᱴᱤᱡ ᱠᱩᱞᱤ ᱧᱚᱜᱮᱭᱟᱢ, ᱟᱢ ᱦᱚᱸ ᱢᱤᱫ ᱵᱟᱨ ᱯᱚᱫ ᱠᱟᱛᱷᱟ ᱨᱚᱲ ᱢᱮ᱾ ᱪᱤᱠᱟᱹᱛᱮ ᱵᱟᱵᱟ ᱠᱟᱱᱟᱢ, ᱟᱢᱟᱜ ᱠᱟᱛᱷᱟ ᱦᱚᱸ ᱠᱟᱹᱴᱤᱡ ᱟᱸᱡᱚᱢ ᱧᱚᱜ ᱟᱞᱟᱝ ᱢᱮ᱾ ᱥᱟᱱᱟᱢ ᱠᱚ᱾ ᱛᱮᱦᱮᱧ ᱠᱷᱚᱱᱟᱜ ᱡᱩᱫᱤ ᱟᱡ ᱫᱟᱞ ᱛᱚᱞᱮ ᱟᱡᱟᱜ ᱢᱮᱱᱟ, ᱛᱮᱦᱮᱧ ᱠᱷᱚᱱ ᱡᱩᱫᱤ ᱤᱧ ᱵᱟᱹᱦᱩ ᱪᱮᱛᱟᱱ ᱡᱟᱦᱟᱱᱟᱜ ᱚᱛᱛᱟᱪᱟᱨ ᱠᱟᱹᱢᱤᱭᱟ, ᱮᱱᱠᱷᱟᱱ ᱟᱞᱮ ᱵᱚᱨᱥᱮᱭᱟ ᱢᱟᱹᱡᱷᱤ ᱜᱮ ᱱᱟᱦᱟᱜ ᱢᱤᱫ ᱫᱷᱟᱣ ᱫᱚ ᱟᱹᱰᱤ ᱫᱤᱱᱟᱜ ᱠᱟᱛᱷᱟ ᱠᱟᱱ ᱜᱮᱭᱟ᱾ 1000 ᱴᱟᱠᱟ ᱩᱱᱤ ᱨᱟᱢᱟᱡᱽ ᱢᱟ ᱛᱟᱦᱮᱸ ᱠᱟᱱ ᱥᱚᱦᱨᱟᱭ᱾ ᱵᱮᱨᱮᱫ ᱫᱟᱲᱮᱭᱟᱞᱮ ᱢᱟᱭ, ᱮᱵᱚᱝ ᱱᱚᱣᱟ ᱫᱩᱣᱟᱹᱨ ᱠᱷᱚᱱ ᱟᱹᱵᱤᱱᱟᱜ ᱨᱟᱪᱟᱨᱮ ᱢᱮᱱᱟᱜ ᱵᱚᱱᱟ, ᱟᱹᱵᱤᱱᱟᱜ ᱠᱟᱛᱷᱟ ᱨᱮᱜᱮ ᱞᱮ ᱛᱟᱦᱮᱱᱟ᱾ ᱦᱮᱸ, ᱢᱟᱹᱡᱷᱤ ᱵᱟᱵᱟ, ᱟᱹᱵᱤᱱᱟᱜ ᱨᱟᱪᱟᱨᱮ ᱢᱮᱱᱟᱜ ᱞᱮᱭᱟ, ᱟᱹᱵᱤᱱᱟᱜ ᱜᱚᱨᱟᱢ ᱨᱮ ᱢᱮᱱᱟᱜ ᱞᱮᱭᱟ, ᱟᱹᱵᱤᱱᱟᱜ ᱡᱟᱦᱟᱸ ᱞᱮᱠᱟ ᱵᱤᱱ ᱢᱮᱱᱟ ᱤᱱᱠᱟᱹ ᱜᱮ᱾ ᱟᱨ ᱱᱚᱰᱮ ᱢᱟ ᱟᱡᱟᱜ ᱟᱹᱛᱩ ᱨᱮ, ᱟᱡᱟᱜ ᱜᱚᱨᱟᱢ ᱨᱮ, ᱟᱡᱟᱜ ᱴᱷᱟᱶ ᱨᱮ ᱡᱟᱦᱟᱸ ᱵᱚᱱ ᱦᱮᱡ ᱟᱠᱟᱱᱟ, ᱟᱡ ᱤᱱᱟᱹᱜ ᱜᱮ᱾ ᱟᱨ ᱡᱟᱦᱟᱸ ᱴᱚᱴᱷᱟ ᱜᱮ ᱛᱚᱞ ᱵᱚᱱᱟ, ᱤᱱᱟᱹ ᱛᱮᱜᱮ ᱵᱚᱱ ᱛᱚᱞ ᱵᱚᱱᱟ᱾ ᱟᱨ ᱡᱟᱦᱟᱸ ᱞᱮᱠᱟ ᱟᱲᱟᱜ ᱠᱚ ᱵᱚᱱᱟ, ᱤᱱᱠᱟᱹ ᱜᱮ ᱵᱚᱱ ᱟᱲᱟᱜ᱾ ᱤᱭᱟᱹ ᱵᱟ, ᱢᱟᱹᱡᱷᱤ ᱵᱟ, ᱱᱚᱰᱮ ᱱᱟᱜ ᱟᱨ ᱵᱟᱠᱷᱟᱡ ᱵᱚᱱ ᱫᱩᱯᱲᱩᱵ ᱱᱟᱦᱟᱜ, ᱢᱤᱫᱴᱟᱝ ᱟᱨ ᱢᱤᱫᱴᱟᱝ ᱠᱟᱛᱷᱟ ᱢᱮᱱᱟᱜᱼᱟ᱾ ᱩᱱᱤ ᱜᱤᱫᱽᱨᱟᱹ ᱦᱚᱯᱚᱱ ᱢᱮᱱᱟᱭᱟ, ᱩᱱᱤ ᱱᱚᱰᱮ ᱦᱟᱸᱜ ᱵᱟᱠᱷᱟᱡ ᱟᱨᱦᱚᱸ ᱱᱟᱦᱟᱜ ᱵᱚᱱ ᱫᱩᱯᱲᱩᱵ ᱱᱟᱦᱟᱜ᱾ ᱚᱱᱟ ᱠᱚ ᱚᱠᱚᱭ? ᱞᱟᱭᱤᱵᱷ ᱢᱮᱱᱟᱜ ᱠᱚᱣᱟ᱾ ᱦᱟᱛᱟᱣ ᱫᱚ ᱵᱟᱝᱟ, ᱦᱟᱛᱟᱣ ᱫᱚ ᱵᱟᱝᱟ, ᱛᱟᱦᱮᱱᱟ᱾ ᱟᱨ ᱟᱫᱷᱟᱨ ᱠᱟᱨᱰ ᱨᱮᱢᱟ ᱱᱟᱦᱟᱜ ᱟᱭᱳ ᱵᱟᱵᱟᱣᱟᱜ ᱯᱚᱨᱤᱪᱚᱭ ᱜᱮ ᱛᱟᱦᱮᱱᱟ᱾ ᱦᱳᱭ᱾ ᱪᱮᱫᱟᱜ ᱥᱮ ᱵᱟᱹᱞᱤᱧ ᱵᱟᱲᱟᱭ ᱟᱠᱟᱫ ᱯᱟᱪᱮᱱ᱾ ᱟᱫᱚ ᱚᱱᱟ ᱢᱟᱲᱟᱝ ᱞᱤᱧ ᱵᱟᱲᱟᱭᱟ, ᱟᱨ ᱛᱟᱨᱯᱚᱨᱮ ᱞᱤᱧ ᱞᱟᱹᱭᱟ᱾ ᱟᱵᱚᱣᱟᱜ ᱱᱤᱭᱚᱢ ᱪᱮᱫ ᱮ ᱢᱮᱱᱟ? ᱟᱵᱚ ᱫᱚ ᱠᱳᱨᱴ ᱠᱚᱪᱟᱹᱨᱤ ᱛᱷᱟᱱᱟ ᱫᱚ ᱱᱟᱦᱟᱜ ᱵᱟᱵᱚᱱ ᱪᱟᱞᱟᱜ ᱠᱟᱱᱟ ᱱᱚᱰᱮ᱾ ᱵᱟᱝ᱾ ᱡᱩᱫᱤ ᱚᱸᱰᱮ ᱜᱮᱵᱚᱱ ᱪᱟᱞᱟᱜᱼᱟ, ᱮᱱᱠᱷᱟᱱ ᱚᱱᱛᱮ ᱜᱮᱞᱤᱧ ᱫᱟᱹᱲ ᱤᱫᱤ ᱠᱮᱭᱟ ᱦᱩᱱᱟᱹᱝ ᱢᱟᱲᱟᱝ ᱠᱷᱚᱱᱟᱜ᱾ ᱵᱟᱝᱟ ᱵᱟᱹᱵᱩ, ᱟᱢ ᱫᱚ ᱟᱢᱟᱜ ᱠᱟᱛᱷᱟᱢ ᱞᱟᱹᱭ ᱢᱮ, ᱱᱤᱭᱚᱢ ᱫᱚ ᱵᱟᱝᱟ, ᱟᱢᱮᱢ ᱫᱚᱦᱚᱭᱮᱭᱟ ᱪᱮ ᱦᱟᱹᱱᱤ ᱤᱭᱟᱹ ᱴᱷᱮᱱ ᱤᱧ ᱜᱤᱧ ᱫᱚᱦᱚᱭᱮᱭᱟ᱾ ᱦᱳᱭ, ᱤᱱᱟᱹ ᱠᱟᱛᱷᱟ᱾ ᱟᱢ ᱫᱚ ᱱᱤᱭᱚᱢ ᱫᱚ ᱟᱢ ᱵᱟᱲᱟᱭ ᱠᱷᱟᱱ ᱢᱟ ᱟᱹᱵᱤᱱ ᱛᱮᱜᱮ ᱵᱤᱱ ᱪᱟᱵᱟ ᱠᱮᱭᱟ᱾ ᱵᱟᱝᱟ, ᱟᱫᱚ ᱵᱟᱠᱷᱟᱱ ᱟᱢᱟᱜ ᱫᱚ ᱟᱢᱮ ᱠᱩᱞᱤ ᱟᱠᱟᱫ ᱢᱮᱭᱟ ᱠᱚ, ᱟᱢᱮᱢ ᱞᱟᱹᱭᱟ᱾ ᱛᱚ ᱜᱤᱫᱽᱨᱟᱹ ᱫᱚᱦᱚᱭᱟ? ᱦᱳᱭ᱾ ᱟᱪᱪᱷᱟ, ᱴᱷᱤᱠ ᱜᱮᱭᱟ᱾ ᱢᱟᱹᱭ, ᱟᱢ ᱜᱤᱫᱽᱨᱟᱹ ᱮᱢᱟᱭᱟ ᱪᱮ ᱵᱟᱝᱟ? ᱦᱳᱭ, ᱚᱱᱟ ᱵᱟᱦᱟ ᱫᱚᱦᱚ ᱦᱚᱪᱚᱭᱟ, ᱚᱞ ᱦᱚᱪᱚᱭᱟ᱾ ᱛᱤᱱᱟᱹᱜ ᱫᱷᱟᱹᱵᱤᱡ ᱮ ᱚᱞ ᱦᱚᱪᱚᱭᱟ, ᱚᱠᱟᱨᱮ ᱚᱞ ᱦᱚᱪᱚᱭᱟ, ᱚᱱᱛᱮ ᱫᱚ ᱜᱟᱞᱢᱟᱨᱟᱣ ᱫᱚ ᱵᱟᱹᱱᱩᱜᱼᱟ᱾ ᱪᱮ ᱩᱞᱚᱜᱼᱟᱭ, ᱯᱟᱭᱞᱚᱴᱚᱜᱼᱟᱭ, ᱪᱮ ᱨᱟᱥᱴᱨᱚᱯᱚᱛᱤ, ᱟᱢ ᱪᱤᱞᱤ ᱵᱮᱱᱟᱣ ᱠᱟᱱᱟ, ᱚᱱᱠᱟ ᱫᱚ ᱵᱟᱝ᱾ ᱮᱭᱟᱭ ᱡᱟᱶᱟᱭ ᱠᱚᱲᱟ ᱜᱤᱫᱽᱨᱟᱹ ᱫᱚ ᱧᱮᱞ ᱠᱮᱫᱮᱭᱟ᱾ ᱟᱨ ᱠᱩᱲᱤ ᱢᱮᱱ ᱠᱮᱜᱼᱟᱭ, ᱚᱞ ᱚᱪᱚᱭ ᱢᱟᱭ᱾ ᱤᱱᱟᱹ ᱠᱷᱟᱱ ᱫᱚ ᱪᱮᱫ ᱦᱚᱸ ᱠᱟᱛᱷᱟ ᱵᱟᱝ ᱠᱟᱱᱟ᱾ ᱤᱱᱟᱹ ᱫᱚ ᱪᱮᱫ ᱦᱚᱸ ᱠᱟᱛᱷᱟ ᱵᱟᱝ ᱠᱟᱱᱟ᱾ ᱤᱱᱟᱹ ᱜᱮ ᱢᱮᱱ ᱠᱮᱫ ᱠᱷᱟᱱ ᱫᱚ ᱚᱞ ᱚᱪᱚᱭᱮ ᱢᱟᱭ, ᱮᱱᱠᱷᱟᱱ ᱦᱳᱭ, ᱱᱚᱣᱟ ᱫᱚ ᱥᱟᱹᱨᱤ ᱠᱟᱛᱷᱟ ᱜᱮ, ᱟᱨ ᱵᱟᱹᱧ ᱢᱮᱱ ᱜᱮᱭᱟ᱾ ᱜᱤᱫᱽᱨᱟᱹ ᱫᱚ ᱪᱮᱠᱟᱛᱮ ᱤᱧ ᱴᱷᱮᱱ ᱫᱚ ᱠᱟᱢᱟᱣ ᱠᱮᱫᱤᱧ ᱵᱟᱹᱧ ᱠᱟᱢᱟᱣ ᱠᱮᱫ, ᱵᱟᱠᱷᱟᱱ ᱡᱟᱦᱟᱱᱟᱜ ᱜᱤᱧ ᱪᱮᱠᱟ ᱠᱮᱫ, ᱤᱧ ᱵᱷᱟᱜᱽ ᱡᱟᱭᱜᱟ ᱫᱚ ᱱᱟᱦᱟᱜ ᱟᱡᱟᱜ ᱧᱩᱛᱩᱢ ᱨᱮ ᱢᱮᱱᱟᱜ ᱩᱛᱟᱹᱨ᱾ ᱟᱨ ᱱᱚᱰᱮ ᱫᱚ ᱵᱟᱹᱪᱩᱜ ᱩᱛᱟᱹᱨ ᱛᱟᱭ ᱪᱮᱫ ᱦᱚᱸ᱾ ᱵᱟᱝ, ᱚᱱᱟ ᱠᱟᱛᱷᱟ ᱠᱟᱱ ᱜᱮᱭᱟ᱾ ᱜᱤᱫᱽᱨᱟᱹᱣᱟᱜ ᱢᱟ ᱵᱟᱵᱟ ᱚᱲᱟᱜ ᱨᱮᱜᱮ ᱛᱟᱭ ᱵᱷᱟᱜᱽ ᱢᱟ ᱢᱮᱱᱟᱜᱼᱟ᱾ ᱵᱟᱵᱟ ᱚᱲᱟᱜ ᱨᱮ ᱛᱟᱦᱮᱱᱟ᱾ ᱟᱨ ᱢᱟᱢᱩ ᱚᱲᱟᱜ ᱨᱮᱫᱚ ᱦᱟᱨᱟᱜᱼᱟ, ᱢᱟᱨᱟᱝᱚᱜᱼᱟ, ᱤᱱᱟᱹᱜ ᱜᱮ᱾ ᱤᱱᱟᱹᱜ ᱜᱮ, ᱤᱱᱟᱹᱜ ᱜᱮ ᱚᱸᱰᱮ ᱫᱚ᱾ ᱦᱟᱨᱟ ᱵᱩᱨᱩ ᱜᱮᱠᱚ ᱦᱳᱭ, ᱚᱱᱟ ᱫᱚ ᱜᱚᱲᱚ ᱜᱮᱭᱟ ᱢᱟᱢᱩ ᱚᱲᱟᱜ ᱨᱮ᱾ ᱦᱟᱨᱟ ᱵᱩᱨᱩ ᱞᱟᱹᱜᱤᱫ ᱛᱮ᱾ ᱦᱳᱭ ᱵᱚᱭᱦᱟ᱾ ᱦᱳᱭ ᱵᱚᱭᱦᱟ᱾ ᱟᱪᱪᱷᱟ, ᱴᱷᱤᱠ ᱜᱮᱭᱟ ᱛᱟᱵᱚᱱ ᱵᱚᱭᱦᱟ ᱠᱚ᱾ ᱛᱚ ᱜᱤᱫᱽᱨᱟᱹ ᱢᱟ ᱡᱟᱶᱟᱭ ᱢᱮᱱᱟᱭᱟ᱾ ᱟᱫᱚ ᱟᱵᱤᱱ ᱦᱚᱯᱚᱱ ᱮᱨᱟ ᱴᱷᱤᱠ ᱜᱮ ᱛᱟᱦᱮᱱᱟ᱾ ᱦᱟᱨᱟ ᱠᱟᱱᱟ᱾ ᱟᱫᱚ ᱵᱤᱴᱤ ᱦᱚᱧ ᱠᱩᱞᱤᱭᱮᱭᱟ᱾ ᱦᱟᱨᱟ ᱪᱟᱵᱟ ᱟᱠᱟᱱᱟ ᱜᱚᱢᱠᱮ᱾ ᱚᱱᱟ ᱢᱟ ᱢᱟᱱᱮ ᱟᱹᱵᱤᱱ ᱱᱚᱣᱟ ᱪᱮᱫ, ᱵᱤᱴᱤ ᱢᱟ ᱛᱤᱱ ᱫᱤᱱ ᱥᱤᱫᱷᱟᱹ ᱠᱤᱱ ᱠᱩᱞᱤ ᱠᱮᱫᱮᱭᱟ᱾ ᱟᱨᱦᱚᱸ ᱫᱚᱦᱲᱟ ᱪᱮᱫᱟᱜ ᱵᱤᱱ ᱠᱩᱞᱤ ᱠᱮᱫᱮᱭᱟ? ᱩᱱᱠᱤᱱ ᱢᱟᱠᱤᱱ ᱢᱮᱱ ᱴᱷᱟᱹᱣᱠᱟᱹ ᱠᱮᱫᱟ᱾ ᱟᱹᱵᱤᱱ ᱟᱨ ᱫᱚᱦᱲᱟ ᱪᱮᱫᱟᱜ ᱵᱤᱱ ᱟᱫᱚ ᱵᱟᱝᱟ, ᱚᱱᱟ ᱱᱟᱦᱟᱜ ᱨᱚᱲ ᱚᱱᱠᱟᱱᱟᱜ ᱠᱷᱟᱹᱛᱤᱨ ᱛᱮ ᱚᱱᱠᱟᱞᱤᱧ ᱨᱚᱲ ᱟᱠᱟᱫᱼᱟ ᱚᱱᱟ ᱫᱚ᱾ ᱵᱟᱝ, ᱟᱹᱵᱤᱱᱟᱜ ᱰᱤᱥᱤᱥᱚᱱ ᱜᱮ, ᱚᱱᱟ ᱫᱚ ᱮᱸᱜᱟᱛ ᱟᱯᱟᱛᱟᱜ ᱰᱤᱥᱤᱥᱚᱱ ᱵᱚ ᱮᱢᱟᱱ ᱦᱚᱪᱚᱭ ᱠᱮᱫ ᱠᱤᱱ ᱛᱟᱦᱮᱱᱟ, ᱦᱟᱱᱛᱮ ᱮᱴᱟᱜ ᱥᱮᱫ ᱵᱟᱵᱚ ᱪᱟᱞᱟᱜᱼᱟ᱾ ᱦᱳᱭ, ᱮᱸᱜᱟᱛ ᱟᱯᱟᱛ ᱵᱚ ᱠᱩᱞᱤ ᱠᱮᱫ ᱠᱤᱱᱟ᱾ ᱟᱪᱪᱷᱟ, ᱵᱷᱟᱹᱭ, ᱴᱷᱤᱠ ᱜᱮᱭᱟ, ᱟᱹᱰᱤ ᱜᱟᱞᱢᱟᱨᱟᱣ ᱫᱚ ᱟᱹᱰᱤ ᱜᱟᱱ ᱵᱚ ᱵᱩᱡᱷᱟᱹᱣ ᱠᱮᱜᱼᱟ᱾ ᱟᱫᱚ ᱱᱤᱛᱚᱜ ᱯᱟᱹᱴᱷᱤᱭᱟᱹ ᱵᱚ ᱵᱮᱨᱮᱫ ᱵᱟᱲᱟ ᱵᱚ ᱠᱚᱭ ᱞᱮᱠᱤᱱ ᱜᱮ, ᱦᱟᱱᱛᱮ ᱢᱟᱹᱡᱷᱤ ᱢᱚᱬᱮ ᱦᱚᱲ, ᱱᱚᱛᱮ ᱢᱟᱹᱡᱷᱤ ᱢᱚᱬᱮ ᱦᱚᱲ᱾ ᱦᱟᱯᱮ, ᱦᱟᱯᱮ, ᱜᱚᱢᱠᱮ, ᱚᱱᱠᱟ ᱫᱚ ᱯᱟᱹᱴᱷᱤᱭᱟᱹ ᱵᱮᱨᱮᱫ ᱢᱟᱲᱟᱝ ᱫᱚ ᱵᱟᱝ, ᱟᱵᱚ ᱵᱤᱪᱟᱹᱨ ᱵᱟᱵᱚ ᱛᱚᱯᱟᱜ ᱠᱮᱫ ᱛᱮᱵᱚ᱾ ᱮᱱᱠᱷᱟᱱ ᱪᱮᱫ ᱞᱮᱠᱟ ᱵᱚ ᱪᱤᱠᱟᱹᱭᱟ ᱱᱟᱦᱟᱜ? ᱱᱩᱠᱤᱱ ᱫᱚ ᱥᱟᱛᱟᱢ ᱠᱤᱱ ᱮᱯᱮᱢᱟ᱾ ᱥᱟᱠᱚᱢ ᱮᱠᱞᱟ᱾ ᱥᱟᱠᱚᱢ ᱮᱠᱞᱟ ᱟᱨ ᱪᱮᱫ? ᱟᱵᱚᱨᱮᱱ ᱪᱮᱫ ᱯᱮ ᱢᱮᱱᱟ? ᱤᱱᱟᱹ ᱜᱮᱛᱚ᱾ ᱥᱟᱠᱚᱢ ᱵᱚ ᱤᱫᱤᱭᱟ᱾ ᱜᱤᱫᱽᱨᱟᱹ ᱟᱵᱚ ᱴᱷᱮᱱ ᱛᱟᱦᱮᱱᱟ᱾ ᱟᱫᱚ ᱟᱵᱚᱣᱟᱜ ᱢᱟ ᱱᱟᱦᱟᱜ ᱱᱮᱜᱼᱮ ᱱᱤᱝᱠᱟᱹ ᱠᱷᱟᱹᱞᱤ ᱠᱟᱛᱷᱟ ᱨᱮᱜᱮ ᱱᱟᱦᱟᱜ ᱤᱭᱟᱹ ᱢᱟ ᱛᱟᱦᱮᱸᱭᱮᱱᱟ, ᱚᱞ ᱛᱚᱞ ᱢᱟ᱾ ᱜᱤᱫᱽᱨᱟᱹ ᱵᱟᱠᱚ ᱛᱟᱦᱮᱸ ᱠᱟᱱᱟ᱾ ᱚᱠᱟ ᱞᱮᱠᱟᱭᱟᱢ? ᱠᱷᱟᱹᱞᱤ ᱟᱵᱚ ᱦᱟᱸᱜ ᱢᱚᱪᱟ ᱨᱮᱜᱮ ᱵᱚᱱ ᱛᱟᱦᱮᱸᱭᱮᱱᱟ, ᱚᱠᱚᱭ ᱵᱚ ᱜᱚᱡ ᱮᱱ ᱠᱷᱟᱱ, ᱮᱭᱟ, ᱩᱱᱤ ᱛᱟᱦᱮᱸ ᱞᱮᱱ ᱫᱚᱭ ᱯᱟᱹᱦᱤᱞ᱾ ᱩᱱᱤ ᱦᱟᱸᱜ ᱚᱠᱟ ᱨᱮᱵᱚᱱ ᱧᱟᱢᱮᱭᱟ? ᱥᱮᱫᱟᱭ ᱚᱞ ᱛᱚᱞ ᱫᱚ ᱵᱟᱹᱱᱩᱜ ᱟᱱ ᱛᱟᱦᱮᱸ ᱫᱚ᱾ ᱟᱫᱚ ᱥᱮᱫᱟᱭ ᱚᱞ ᱛᱚᱞ ᱵᱟᱭ ᱛᱟᱦᱮᱸ ᱞᱮᱱᱟ, ᱜᱤᱫᱽᱨᱟᱹ ᱵᱟᱭ ᱛᱟᱦᱮᱸ ᱞᱮᱱᱟ᱾ ᱟᱨ ᱢᱮᱱᱟᱜ ᱠᱷᱟᱱ ᱟᱯᱮ ᱯᱟᱦᱴᱟ ᱢᱮᱱᱛᱮ ᱢᱮᱱᱟᱜ ᱠᱷᱟᱱ, ᱟᱞᱮ ᱫᱚ ᱪᱮᱫ? ᱟᱞᱮ ᱯᱟᱦᱴᱟ ᱫᱚ ᱵᱟᱞᱮ ᱢᱮᱱᱟ᱾ ᱟᱞᱮ ᱢᱟᱞᱮ ᱢᱮᱱᱮᱫ ᱦᱩᱱᱟᱹᱝ, ᱟᱨ ᱵᱟᱯᱮ ᱦᱮᱡ ᱠᱮᱫ᱾ ᱢᱮᱱ ᱠᱮᱫ ᱫᱚᱞᱮ ᱟᱞᱮ ᱫᱚ ᱵᱟᱠᱚᱢ ᱮᱢᱚᱜ ᱨᱮᱱᱟᱜ ᱵᱤᱫᱷᱤ ᱵᱤᱫᱷᱟᱱ ᱢᱮᱱᱟᱜᱼᱟ ᱪᱮ ᱵᱟᱝ? ᱚᱱᱟ ᱜᱮ ᱢᱮᱱ ᱢᱟ᱾ ᱪᱮᱫ ᱢᱮᱱ? ᱚᱱᱟ ᱢᱟ ᱮᱢ ᱚᱰᱚᱠ ᱞᱮ ᱢᱮᱱ ᱠᱮᱫ᱾ ᱟᱞᱮ ᱢᱟ ᱮᱢ ᱚᱰᱚᱠ ᱫᱚ ᱵᱟᱞᱮ ᱦᱮᱸᱭᱟ᱾ ᱪᱮᱫ ᱞᱮᱠᱟ ᱵᱟᱞᱮ ᱦᱮᱸᱭᱟ? ᱢᱟᱱᱮ ᱟᱵᱚ ᱜᱮ ᱛᱚᱞᱦᱟ ᱛᱚᱯᱚᱞᱦᱟ ᱵᱟᱠᱚ ᱮᱯᱮᱢ ᱚᱱᱟ ᱜᱮᱛᱚ, ᱚᱱᱟ ᱛᱮᱜᱮ ᱟᱵᱚ ᱡᱩᱫᱤ ᱦᱩᱱᱟᱹᱝ ᱠᱚ ᱮᱯᱮᱢ ᱠᱚᱣᱟ, ᱥᱩᱫ ᱠᱟᱛᱮ ᱵᱟᱲᱦᱟᱣ ᱠᱚᱣᱟ, ᱵᱤᱥᱛᱤ ᱞᱮ ᱮᱢ ᱫᱟᱲᱮᱭᱟᱯᱮᱭᱟ᱾ ᱟᱯᱮ ᱫᱚ ᱛᱤᱱ ᱡᱚᱦᱚᱜ ᱦᱚᱸ ᱢᱟᱹᱡᱷᱤ ᱵᱟᱭ ᱪᱟᱞᱟᱣ ᱟᱠᱟᱱᱟ, ᱛᱚᱞᱦᱟ ᱛᱚᱯᱚᱞᱦᱟ ᱠᱚᱠᱚᱭ ᱫᱚ ᱵᱟᱭ ᱪᱟᱞᱟᱣ ᱟᱠᱟᱱᱟ, ᱫᱟ ᱵᱤᱫᱷᱤ ᱵᱤᱫᱷᱟᱱ ᱮᱢᱟ ᱞᱮᱯᱮ ᱢᱮᱱᱛᱮ᱾ ᱵᱟᱝᱟ, ᱟᱞᱮ ᱫᱚ ᱦᱩᱱᱟᱹᱝ ᱠᱚᱭ ᱪᱟᱞᱟᱣ ᱠᱚᱜᱼᱟ, ᱚᱱᱟ ᱫᱚ, ᱚᱱᱟ ᱫᱚ ᱤᱱᱟᱹ ᱜᱮᱵᱚ ᱨᱚᱯᱚᱲᱟ᱾ ᱟᱹᱞᱤᱧ ᱞᱤᱧ ᱢᱮᱱᱮᱫᱼᱟ, ᱟᱪᱪᱷᱟ, ᱤᱧ ᱩᱢᱩᱨᱮ ᱢᱟᱹᱡᱷᱤ ᱥᱮᱫ ᱠᱷᱚᱱ ᱢᱮᱱ ᱵᱤᱰᱟᱹᱣ ᱤᱧ ᱮᱦᱚᱵ ᱵᱟᱭ ᱜᱟᱱᱚᱜᱼᱟ᱾ ᱟᱯᱮ ᱟᱸᱡᱚᱢᱟ? ᱱᱚᱰᱮ ᱵᱤᱱ ᱛᱚᱯᱟᱜ ᱩᱛᱟᱹᱨ ᱠᱟᱜ ᱠᱟᱱᱟ᱾ ᱛᱚᱯᱟᱜ ᱞᱮᱠᱟ ᱦᱚᱧ ᱢᱮᱱᱟ ᱱᱟᱦᱟᱜ, ᱟᱨ ᱵᱟᱠᱷᱟᱱ ᱫᱚ ᱟᱨᱦᱚᱸ ᱟᱹᱰᱤ ᱵᱚᱲᱚ᱾ ᱤᱧᱟᱹᱜ ᱢᱮᱱ ᱫᱚ, ᱚᱱᱟ ᱯᱟᱹᱴᱤ ᱦᱟᱹᱵᱤᱨ ᱫᱚ ᱵᱟᱵᱚ ᱠᱚᱯᱚᱭᱟ᱾ ᱦᱳᱭ᱾ ᱵᱟᱵᱚ ᱠᱚᱯᱚᱭᱟ, ᱚᱱᱟ ᱠᱚ ᱪᱟᱵᱟᱭᱮᱱᱟ᱾ ᱢᱮᱲᱦᱮᱫ ᱥᱟᱠᱚᱢ ᱱᱩᱭ ᱛᱩᱫ ᱠᱟᱛᱮ ᱮᱢᱟᱭᱟ ᱪᱮ ᱱᱩᱭ ᱛᱩᱫᱮᱭᱟ, ᱚᱱᱟ ᱜᱮ ᱮᱢᱟᱭ ᱜᱮ᱾ ᱵᱟᱵᱚ ᱚᱱᱟ ᱠᱚᱫᱚ ᱵᱟᱵᱚ ᱠᱚᱯᱚᱭᱟ, ᱦᱮᱸ? ᱚᱱᱟ ᱠᱚ ᱞᱟᱹᱜᱤᱫ ᱟᱨ ᱠᱟᱹᱢᱤ ᱵᱟᱵᱚ ᱪᱤᱱᱦᱟᱹᱣ ᱫᱟᱲᱮᱭᱟᱜ ᱠᱟᱱᱟ, ᱚᱱᱟ ᱠᱚ ᱠᱚᱯᱚᱭᱟ᱾ ᱱᱟᱥᱮᱱᱟᱜ ᱤᱧ ᱛᱟᱵᱚᱧ ᱨᱚᱲ ᱧᱚᱜᱟ᱾ ᱡᱩᱫᱤ ᱚᱱᱟ ᱠᱤᱱ ᱮᱯᱮᱢᱟ, ᱤᱱᱟᱹ ᱠᱷᱟᱱ ᱠᱷᱟᱛᱟ ᱯᱚᱛᱚᱨ ᱦᱚᱸ ᱠᱟᱹᱴᱤᱡ ᱵᱚ ᱚᱞ ᱫᱚᱦᱚ ᱧᱚᱜ ᱠᱟᱜᱼᱟ᱾ ᱟᱵᱚᱣᱟᱜ ᱫᱚ ᱨᱟᱭ ᱵᱟᱹᱱᱩᱜ ᱟᱹᱱᱤᱡ᱾ ᱟᱵᱚᱣᱟᱜ ᱫᱚ ᱨᱟᱭ ᱵᱟᱹᱱᱩᱜ ᱟᱹᱱᱤᱡ᱾ ᱱᱚᱰᱮ ᱵᱚ ᱞᱚᱴᱟ ᱫᱟᱜ ᱵᱚ ᱛᱷᱤᱭᱟᱹ ᱵᱷᱤᱸᱫᱟᱹᱲ ᱦᱚᱪᱚ ᱠᱤᱱᱟ, ᱥᱟᱠᱟᱢ ᱵᱚ ᱪᱤᱨᱟᱹ ᱦᱚᱪᱚ ᱠᱤᱱᱟ, ᱩᱱᱠᱤᱱ ᱟᱨᱠᱤᱱ ᱧᱟᱯᱟᱢ ᱨᱩᱣᱟᱹᱲᱟ᱾ ᱚᱱᱟ ᱴᱷᱤᱠ ᱜᱮᱭᱟ᱾ ᱮᱱᱠᱷᱟᱱ ᱟᱵᱚᱣᱟᱜ ᱨᱟᱭ ᱫᱚ ᱛᱟᱦᱮᱱ ᱠᱟᱱ ᱛᱟᱵᱚᱱᱟ᱾ ᱟᱵᱚᱣᱟᱜ ᱨᱟᱭ ᱫᱚ᱾ ᱟᱨ ᱟᱨᱦᱚᱸ ᱫᱷᱤᱱᱟᱹᱝ ᱵᱤᱫᱟᱹᱞ ᱡᱩᱫᱤ ᱵᱟᱹᱠᱤᱱ ᱚᱪᱚᱜᱼᱟ ᱩᱱᱠᱤᱱ ᱫᱚ᱾ ᱟᱨᱦᱚᱸ ᱚᱸᱰᱮ ᱟᱵᱚ ᱵᱚ ᱟᱵᱚ ᱫᱚ ᱚᱱᱠᱟ ᱜᱮ ᱦᱟᱸᱜ ᱵᱚ ᱪᱟᱹᱞᱩᱭᱟ ᱟᱫᱚ᱾ ᱮᱱᱠᱷᱟᱱ ᱫᱚ ᱟᱵᱚ ᱫᱚ ᱯᱟᱜᱚᱞ ᱪᱟᱹᱞᱩᱭᱟ, ᱟᱵᱚ ᱫᱚ ᱢᱤᱫᱴᱟᱝ ᱜᱮᱭᱟ᱾ ᱟᱵᱚ ᱫᱚ ᱛᱟᱝ ᱦᱟᱺᱰᱤ ᱵᱩᱰᱩᱡ ᱦᱟᱺᱰᱤ ᱨᱮᱜᱮ ᱟᱵᱚ ᱫᱚ᱾ ᱯᱟᱹᱨᱣᱟᱹ ᱠᱷᱟᱱ ᱛᱟᱹᱦᱩ ᱨᱟᱹᱥᱠᱟᱹ᱾ ᱛᱟᱹᱦᱩ᱾ ᱤᱱᱟᱹᱜᱮ ᱟᱵᱚᱣᱟᱜ ᱫᱚ ᱨᱟᱡᱽ ᱢᱮᱱᱟᱜᱼᱟ, ᱛᱟᱝ ᱦᱟᱺᱰᱤ ᱟᱨ ᱵᱩᱰᱩᱡ ᱦᱟᱺᱰᱤ᱾ ᱠᱟᱛᱷᱟ ᱱᱚᱣᱟ ᱫᱚ ᱵᱟᱹᱱᱩᱜ ᱟᱹᱱᱤᱡ᱾ ᱟᱵᱚ ᱫᱚ ᱪᱮᱫ ᱵᱟᱭ ᱢᱮᱱᱟ? ᱟᱵᱚ ᱫᱚ ᱱᱚᱣᱟ ᱡᱤᱱᱤᱥ ᱜᱮ ᱵᱟᱭ ᱵᱟᱹᱜᱤ ᱫᱟᱲᱮᱭᱟᱜᱼᱟ᱾ ᱪᱮᱫ ᱦᱩᱭᱩᱜ ᱠᱟᱱᱟ? ᱪᱮᱫ ᱦᱩᱭᱩᱜᱼᱟ? ᱛᱚᱵᱮ ᱥᱮ ᱠᱩᱲᱤ ᱚᱠᱚᱭ ᱥᱮ? ᱟᱸᱡᱚᱢᱚᱜ? ᱢᱤᱫ ᱫᱷᱟᱣ ᱜᱟᱱ ᱦᱚᱸ ᱢᱟᱹᱡᱷᱤ ᱵᱟᱵᱟ ᱵᱟᱝ ᱯᱮ ᱵᱷᱟᱨᱟ ᱧᱚᱜ ᱱᱤᱭᱟᱹ ᱢᱟᱹᱡᱷᱤ ᱵᱟᱵᱟ ᱫᱚ ᱟᱹᱲᱤᱥᱚᱜ ᱠᱟᱱᱟᱭ, ᱢᱤᱫ ᱫᱷᱟᱣ ᱜᱟᱱ ᱦᱚᱸ ᱵᱟᱯᱮ ᱵᱷᱟᱨᱟ᱾ ᱟᱫᱚ ᱪᱮᱫ ᱦᱚᱸ ᱵᱟᱝ ᱠᱟᱱᱟ, ᱡᱟᱦᱟᱸ ᱞᱮᱠᱟ ᱢᱟᱹᱡᱷᱤ ᱵᱟᱵᱟᱭ ᱢᱮᱱᱟ, ᱟᱡᱟᱜ ᱯᱨᱳᱜᱨᱟᱢ ᱠᱟᱱᱟ, ᱟᱡᱟᱜ ᱟᱹᱛᱩ ᱠᱟᱱᱟ, ᱚᱱᱟ ᱫᱚ ᱟᱡ ᱞᱮᱠᱟ ᱜᱮ ᱪᱟᱞᱟᱣ ᱦᱩᱭᱩᱜᱼᱟ᱾ ᱠᱩᱲᱤ ᱜᱤᱫᱽᱨᱟᱹ ᱮᱵᱚᱝ ᱠᱚᱲᱟ ᱜᱤᱫᱽᱨᱟᱹ ᱞᱩᱝᱜᱤ ᱠᱟᱱᱟ, ᱩᱱᱤᱭᱟᱜ ᱡᱚᱛᱚ ᱤᱭᱟᱹ ᱛᱮᱜᱮ ᱥᱚᱞᱦᱮ ᱜᱮ ᱵᱟᱵᱚ ᱵᱮᱱᱟᱣ ᱫᱟᱲᱮᱭᱟᱜᱼᱟ᱾ ᱢᱤᱫ ᱦᱚᱲ ᱛᱟᱵᱚᱱ ᱨᱚᱲ ᱢᱟ᱾ ᱟᱨ ᱠᱤᱱ ᱧᱟᱯᱟᱢ ᱠᱟᱱ ᱠᱷᱟᱱ ᱟᱨᱦᱚᱸ ᱵᱚ ᱵᱟᱯᱞᱟ ᱫᱚᱲᱦᱟ ᱠᱤᱱᱟ᱾ ᱟᱨ ᱵᱟᱹᱠᱤᱱ ᱧᱟᱯᱟᱢ ᱨᱮᱦᱚᱸ ᱮᱵᱚᱝ ᱟᱞᱚ ᱠᱤᱱ ᱧᱟᱯᱟᱢ ᱨᱮᱦᱚᱸ, ᱛᱮ ᱢᱤᱫᱴᱮᱱ ᱠᱩᱲᱤ ᱜᱤᱫᱽᱨᱟᱹ ᱡᱟᱦᱟᱸ ᱨᱮ ᱡᱟᱶᱟᱭ ᱠᱟᱛᱮ ᱦᱤᱡᱩᱜ ᱟᱭ, ᱟᱵᱚᱣᱟᱜ ᱫᱚ ᱪᱮᱫ ᱦᱚᱸ ᱤᱭᱟᱹ ᱫᱚ ᱵᱟᱹᱱᱩᱜᱼᱟ, ᱟᱵᱚᱣᱟᱜ ᱫᱚ ᱯᱷᱨᱤ ᱜᱮᱭᱟ᱾ ᱛᱮᱦᱮᱧ ᱩᱱᱤ ᱠᱩᱲᱤ ᱜᱤᱫᱽᱨᱟᱹᱭ ᱵᱟᱹᱜᱤᱭᱮᱱᱟ, ᱩᱱᱤᱭᱟᱜ ᱦᱚᱸ ᱪᱮᱫ ᱦᱚᱸ ᱵᱟᱹᱱᱩᱜ ᱟᱱᱟ, ᱡᱟᱦᱟᱸ ᱫᱟᱫᱟᱨᱤ ᱠᱚ ᱧᱟᱢ ᱠᱟᱜ ᱵᱟᱠᱚ ᱧᱟᱢ ᱠᱟᱜ, ᱵᱟᱹᱜᱤ ᱥᱟᱱᱟᱭ ᱠᱟᱱᱟ, ᱵᱟᱹᱜᱤᱭᱮᱱᱟ᱾ ᱯᱮ ᱪᱟᱯᱟᱫ ᱦᱚᱴᱚᱭᱟ, ᱱᱮᱛᱟ ᱢᱟᱨᱮ ᱤᱧ ᱫᱚ ᱵᱟᱹᱧ ᱛᱟᱦᱮᱱᱟ᱾ ᱤᱱᱟᱹᱜᱮ ᱟᱵᱚᱣᱟᱜ᱾ ᱛᱮᱦᱮᱧ ᱠᱩᱲᱤ ᱜᱤᱫᱽᱨᱟᱹ ᱛᱚᱞ ᱮᱵᱚᱝ ᱠᱚᱲᱟ ᱜᱤᱫᱽᱨᱟᱹ ᱛᱚᱞ ᱜᱮ ᱵᱟᱵᱚᱱ ᱪᱮᱫ ᱟᱠᱟᱫᱟ᱾ ᱟᱨ ᱵᱚᱜᱷᱟ ᱪᱮᱫ ᱵᱚᱱ ᱵᱮᱱᱟᱣᱮᱫᱼᱟ? ᱟᱵᱚ ᱫᱚ ᱛᱮᱦᱮᱧ ᱫᱚ ᱱᱩᱭ ᱠᱩᱲᱤ ᱜᱤᱫᱽᱨᱟᱹ ᱫᱚ ᱟᱵᱚ ᱢᱚᱬᱮ ᱦᱚᱲ ᱜᱮᱵᱚᱱ ᱫᱮᱠᱷᱟᱣᱟᱭ ᱠᱟᱱᱟ, ᱢᱟᱹᱭ ᱱᱩᱭ ᱠᱩᱲᱤ ᱜᱤᱫᱽᱨᱟᱹ ᱟᱢ ᱫᱚ ᱱᱩᱭ ᱮᱢᱟᱭ ᱢᱮ, ᱟᱨ ᱦᱚᱨ ᱰᱟᱦᱟᱨ ᱛᱟᱢ ᱢᱮᱱᱟᱜ ᱜᱮᱭᱟ᱾ ᱟᱞᱮ ᱦᱚᱸᱞᱮ ᱢᱮᱱᱮᱫ ᱜᱮᱭᱟ, ᱵᱟᱹᱵᱩ ᱱᱚᱣᱟ ᱢᱮᱲᱦᱮᱫ ᱥᱟᱠᱚᱢ ᱤᱫᱤ ᱢᱮ, ᱟᱢᱟᱜ ᱫᱚ ᱦᱚᱨ ᱰᱟᱦᱟᱨ ᱛᱟᱢ ᱢᱮᱱᱟᱜ ᱜᱮᱭᱟ᱾ ᱤᱱᱟᱹᱜᱮ ᱟᱵᱚᱣᱟᱜ ᱫᱚ᱾ ᱟᱨ ᱡᱮ ᱱᱩᱭ ᱟᱞᱮ ᱞᱮ ᱟᱯᱮ ᱛᱚᱨᱟ ᱟᱞᱮ ᱠᱷᱟᱱ ᱦᱩᱱᱟᱹᱝ, ᱟᱞᱮ ᱦᱩᱱᱟᱹᱝ ᱞᱮ ᱵᱟᱹᱜᱤᱭᱮ, ᱱᱩᱭ ᱦᱟᱨᱛᱟ ᱞᱮ ᱠᱷᱟᱞ ᱠᱮᱭᱟ᱾ ᱵᱩᱡᱷᱟᱹᱣᱮᱜᱼᱟ ᱯᱮ? ᱟᱨ ᱟᱯᱮ ᱫᱚᱯᱮ ᱟᱲᱟᱜ ᱜᱤᱰᱤ ᱜᱚᱫ ᱠᱟᱜ ᱠᱟᱱᱟ᱾ ᱱᱩᱭ ᱠᱩᱲᱤ ᱜᱤᱫᱽᱨᱟᱹ ᱟᱨᱦᱚᱸ ᱢᱤᱫ ᱴᱷᱮᱱᱮ ᱡᱟᱶᱟᱭᱚᱜᱼᱟ᱾ ᱛᱮᱦᱮᱧ ᱤᱧ ᱫᱚ ᱱᱚᱣᱟᱧ ᱢᱮᱱ ᱦᱚᱴᱚ ᱠᱟᱜ ᱠᱟᱱᱟ, ᱛᱮᱦᱮᱧ ᱱᱩᱭ ᱜᱤᱫᱽᱨᱟᱹ, ᱠᱩᱲᱤ ᱜᱤᱫᱽᱨᱟᱹ, ᱱᱚᱣᱟ ᱟᱵᱚ ᱢᱚᱬᱮ ᱦᱚᱲ ᱥᱟᱢᱟᱝ ᱨᱮ ᱥᱟᱠᱚᱢᱮ ᱮᱢᱚᱜ ᱢᱟ, ᱟᱨᱦᱚᱸ ᱱᱚᱝᱠᱟ ᱜᱮ ᱠᱟᱹᱢᱤᱭᱟ᱾ ᱫᱮᱞᱟ ᱵᱚᱱ ᱩᱴᱷᱟᱹᱣ᱾ ᱪᱟᱵᱟᱭᱮᱱᱟ, ᱪᱟᱵᱟᱭᱮᱱᱟ, ᱪᱟᱵᱟᱭᱮᱱᱟ᱾ ᱥᱟᱨ ᱵᱟᱵᱟ ᱨᱮ᱾ ᱦᱟᱡᱟᱨ ᱦᱟᱡᱟᱨ ᱦᱚᱲᱤᱧ ᱢᱮᱱᱮᱜᱼᱟ, ᱱᱚᱣᱟ ᱫᱚᱦᱲᱟ ᱵᱟᱞᱮ ᱫᱚᱦᱚᱭᱮᱫ ᱠᱷᱟᱹᱛᱤᱨ ᱱᱚᱣᱟ ᱫᱚᱧ ᱢᱮᱱᱮᱜᱼᱟ᱾ ᱛᱮᱦᱮᱧ ᱟᱵᱚ ᱫᱚ ᱛᱮᱦᱮᱧ ᱡᱟᱦᱟᱸ ᱴᱚᱞᱟ ᱯᱟᱲᱟ ᱨᱮ ᱢᱤᱫ ᱟᱠᱟᱱᱟ, ᱚᱱᱟ ᱫᱚ ᱫᱚᱦᱲᱟ ᱵᱚᱱ ᱫᱚᱦᱚᱭᱟ, ᱚᱱᱟ ᱫᱚ ᱫᱚᱦᱲᱟ ᱵᱚᱱ ᱫᱚᱦᱚᱭᱟ᱾ ᱛᱮᱦᱮᱧ ᱫᱚ ᱫᱚᱦᱲᱟ ᱵᱟᱵᱚᱱ ᱫᱚᱦᱚᱭᱮᱫ ᱠᱷᱟᱹᱛᱤᱨ ᱱᱚᱣᱟ ᱫᱚᱞᱤᱧ ᱢᱮᱱ ᱟᱠᱟᱫᱼᱟ᱾ ᱢᱮᱱᱟᱜ ᱵᱟᱠᱷᱟᱱ᱾ ᱟᱞᱮ ᱦᱚᱸᱞᱮ ᱵᱟᱹᱜᱤ ᱠᱷᱟᱱ ᱫᱚ, ᱟᱞᱮ ᱦᱚᱸᱞᱮ ᱵᱟᱹᱜᱤ ᱠᱷᱟᱱ ᱫᱚ, ᱟᱞᱮ ᱦᱚᱸᱞᱮ ᱚᱪᱚᱜ ᱠᱮᱫ ᱯᱮᱭᱟ᱾ ᱟᱯᱮ ᱱᱟᱜ ᱛᱟᱵᱚᱱ ᱛᱩᱞᱟᱹ ᱵᱟᱯᱞᱟᱭ ᱯᱮ, ᱡᱟᱦᱟᱸ ᱛᱤᱱᱟᱹᱜ ᱯᱮ ᱤᱭᱟᱹ ᱮᱱᱟ, ᱠᱩᱨᱩᱢᱩᱴᱩ ᱛᱟᱵᱚᱱ ᱢᱮᱱᱟᱜ ᱜᱮᱭᱟ᱾ ᱟᱪᱪᱷᱟ, ᱱᱩᱠᱤᱱ ᱢᱟ ᱟᱹᱠᱤᱱ ᱟᱹᱠᱤᱱ ᱛᱮᱜᱮ ᱠᱤᱱ ᱧᱟᱯᱟᱢ ᱮᱱᱟ, ᱢᱤᱫᱴᱟᱝ ᱜᱷᱚᱨ ᱥᱚᱝᱥᱟᱨ ᱠᱤᱱ ᱛᱮᱭᱟᱨᱟ ᱢᱮᱱᱛᱮ᱾ ᱟᱨ ᱛᱤᱱᱟᱹᱜ ᱫᱤᱱ ᱪᱚ ᱱᱟᱯᱟᱭ ᱨᱮᱜᱮ ᱠᱤᱱ ᱛᱟᱦᱮᱱᱟ, ᱚᱱᱠᱟᱛᱮ ᱜᱤᱫᱽᱨᱟᱹ ᱯᱤᱫᱽᱨᱟᱹ ᱠᱚ ᱧᱟᱢᱚᱜ ᱠᱟᱱᱟ᱾ ᱱᱤᱛᱚᱝ ᱟᱹᱠᱤᱱ ᱵᱷᱤᱛᱨᱤ ᱨᱮ ᱪᱮᱫ ᱪᱚ ᱚᱱᱠᱟ ᱠᱷᱟᱹᱯᱟᱹᱨᱤᱭᱟᱹ ᱦᱩᱭᱱᱟ ᱡᱮ ᱚᱱᱠᱟ, ᱡᱮ ᱚᱱᱟ ᱵᱷᱤᱛᱨᱤ ᱨᱮ ᱟᱹᱠᱤᱱ ᱵᱟᱹᱠᱤᱱ ᱯᱚᱴᱟᱣᱟ᱾ ᱟᱨ ᱯᱟᱞᱮ ᱚᱱᱟ ᱛᱟᱞᱟ ᱵᱷᱤᱛᱨᱤ ᱨᱮ ᱡᱟᱦᱟᱸ ᱛᱤᱱᱟᱹᱜ ᱢᱤᱴᱤᱝ ᱠᱚ ᱦᱩᱭᱱᱟ ᱱᱚᱣᱟ ᱵᱟᱵᱚᱫ ᱛᱮ ᱱᱟᱜ, ᱚᱱᱟ ᱠᱚᱦᱚᱸ ᱵᱚ ᱟᱸᱡᱚᱢ ᱠᱮᱫᱟ, ᱪᱮᱫ ᱠᱷᱟᱹᱛᱤᱨ ᱵᱟᱹᱠᱤᱱ ᱯᱚᱴᱟᱜ ᱠᱟᱱᱟ᱾ ᱛᱚ ᱤᱧᱟᱹᱜ ᱵᱟᱲᱟᱭ ᱦᱤᱥᱟᱹᱵ ᱛᱮ, ᱡᱮ ᱵᱟᱯᱟᱜ ᱫᱚ ᱡᱟᱦᱟᱱᱟᱜ ᱥᱟᱠᱟᱢ ᱚᱲᱮᱡ ᱠᱟᱱᱟ, ᱵᱟᱯᱟᱜ ᱫᱚ ᱠᱩᱲᱤ ᱵᱟᱹᱜᱤᱭᱟᱭ, ᱵᱟᱠᱷᱟᱱ ᱠᱚᱲᱟᱭ ᱵᱟᱹᱜᱤᱭᱟ᱾ ᱠᱩᱲᱤ ᱪᱮᱫ ᱞᱟᱹᱜᱤᱫ ᱠᱚ ᱵᱟᱹᱜᱤᱭᱮᱭᱟ? ᱮᱠ ᱛᱚ ᱩᱱᱤ ᱡᱟᱶᱟᱭ ᱩᱪᱟᱹᱲᱚᱜᱼᱟᱭ, ᱵᱟᱝᱠᱷᱟᱱ ᱫᱚ ᱩᱱᱤ ᱚᱱᱠᱟᱱ ᱟᱡᱟᱨ ᱩᱱᱠᱩ ᱚᱲᱟᱜ ᱨᱮ ᱢᱮᱱᱟᱜᱼᱟ, ᱚᱱᱠᱟᱛᱮ ᱩᱱᱤ ᱵᱟᱹᱜᱤᱭᱟ᱾ ᱠᱚᱲᱟ ᱡᱩᱫᱤ ᱟᱡ ᱡᱩᱫᱤ ᱵᱟᱹᱦᱩ ᱛᱟᱦᱮᱸ ᱠᱟᱛᱮ ᱡᱩᱫᱤ ᱟᱨ ᱢᱤᱫᱴᱟᱝ ᱮ ᱟᱹᱜᱩ ᱡᱚᱝᱟ, ᱮᱱᱠᱷᱟᱱ ᱚᱱᱟ ᱠᱷᱮᱛᱨᱚ ᱨᱮ ᱦᱩᱭ ᱫᱟᱲᱮᱭᱟᱜᱼᱟ᱾ ᱟᱪᱪᱷᱟ, ᱚᱱᱠᱟᱱᱟᱜ ᱢᱟ ᱡᱟᱦᱟᱸ ᱛᱤᱱᱟᱹᱜ ᱠᱟᱨᱚᱱ ᱱᱩᱠᱤᱱᱟᱜ ᱢᱟ ᱡᱟᱦᱟᱸ ᱛᱤᱱᱟᱹᱜ ᱵᱚᱱ ᱵᱟᱲᱟᱭ ᱠᱮᱭᱟ ᱢᱟᱲᱟᱝ ᱠᱷᱚᱱᱟᱜ, ᱟᱪᱪᱷᱟ, ᱚᱱᱠᱟᱱᱟᱜ ᱢᱟ ᱢᱤᱫᱴᱟᱝ ᱜᱟᱱ ᱦᱚᱸ ᱵᱟᱝ ᱧᱮᱞᱚᱜ ᱠᱟᱱᱟ᱾ ᱱᱚᱣᱟ ᱫᱚ ᱟᱨ ᱢᱤᱫᱴᱟᱝ ᱮᱴᱟᱜ ᱠᱟᱨᱚᱱ ᱢᱮᱱᱟᱜᱼᱟ, ᱚᱱᱟ ᱫᱚ ᱟᱹᱠᱤᱱ ᱠᱤᱱ ᱵᱟᱲᱟᱭᱟ᱾ ᱚᱱᱟ ᱫᱚ ᱟᱹᱠᱤᱱ ᱠᱤᱱ ᱵᱟᱲᱟᱭᱟ, ᱟᱵᱚ ᱫᱚ ᱵᱟᱵᱚ ᱵᱟᱲᱟᱭᱟ᱾ ᱚᱱᱟ ᱛᱮᱜᱮ ᱟᱵᱚ ᱡᱟᱦᱟᱸ ᱠᱚ ᱵᱟᱲᱟᱭᱟ, ᱟᱨ ᱡᱟᱦᱟᱸ ᱠᱚ ᱵᱟᱲᱟᱭᱟ, ᱚᱠᱚᱭ ᱠᱤᱱ ᱞᱟᱹᱭ ᱟᱠᱟᱫ ᱠᱚᱣᱟ, ᱩᱱᱠᱩ ᱵᱮᱥ ᱞᱮᱠᱟ ᱠᱚ ᱵᱟᱲᱟᱭᱟ, ᱚᱱᱟ ᱵᱟᱠᱚ ᱤᱭᱟᱹ ᱞᱮᱠᱟ ᱠᱚ ᱵᱟᱠᱚ ᱯᱷᱚᱴᱮᱞ ᱨᱟᱠᱟᱵᱮᱜᱼᱟ᱾ ᱟᱨ ᱱᱩᱠᱩ ᱡᱟᱦᱟᱸ ᱛᱤᱱᱟᱹᱜ ᱦᱩᱭᱩᱜᱼᱟ, ᱢᱮᱲᱦᱮᱫ ᱥᱟᱠᱚᱢ ᱡᱟᱦᱟᱸ ᱞᱮᱠᱟᱨᱮ, ᱡᱩᱫᱤ ᱱᱩᱭ ᱡᱩᱫᱤ ᱚᱦᱚᱱ ᱜᱚᱲᱚ ᱠᱮᱭᱟᱭ, ᱮᱱᱠᱷᱟᱱ ᱢᱟ ᱠᱤᱪᱷᱤ ᱠᱩᱲᱤ ᱵᱷᱩᱞ ᱟᱠᱟᱫᱼᱟᱭ ᱢᱮᱱᱛᱮ ᱦᱚᱸ, ᱵᱟᱠᱷᱟᱡ ᱫᱚ ᱚᱠᱟ ᱪᱮ ᱡᱟᱶᱟᱭ ᱩᱪᱟᱹᱲ ᱮᱱᱟ, ᱮᱱᱠᱷᱟᱱ ᱫᱚ ᱠᱚᱲᱟ ᱜᱮ ᱩᱱᱤ ᱫᱚᱭ ᱮᱢ ᱜᱚᱲᱚ ᱠᱮᱭᱟ᱾ ᱚᱱᱟ ᱢᱮᱱᱟᱜᱼᱟ ᱪᱮ ᱵᱟᱝ ᱛᱟᱵᱚᱱ? ᱟᱪᱪᱷᱟ, ᱡᱩᱫᱤ ᱠᱩᱲᱤ ᱦᱚᱸᱭ ᱛᱟᱦᱮᱸ ᱠᱚᱜ ᱜᱮᱭᱟ, ᱢᱟᱱᱮ ᱵᱟᱭ ᱵᱟᱹᱜᱤ ᱠᱚᱣᱟ, ᱠᱚᱲᱟᱭ ᱵᱟᱹᱦᱩ ᱡᱚᱝᱟ, ᱠᱩᱲᱤ ᱚᱸᱰᱮ ᱫᱚᱭ ᱚᱰᱚᱠ ᱫᱟᱲᱮᱭᱟᱜᱼᱟ, ᱜᱤᱫᱽᱨᱟᱹ ᱠᱚ ᱛᱟᱦᱮᱱᱟ, ᱚᱸᱰᱮ ᱫᱚ ᱵᱟᱭ ᱚᱰᱚᱠ ᱫᱟᱲᱮᱭᱟᱜᱼᱟ᱾ ᱡᱟᱦᱟᱸ ᱛᱤᱱᱟᱹᱜ ᱠᱟᱹᱡ ᱠᱟᱹᱡ ᱤᱧ ᱤᱭᱟᱹ ᱞᱮᱠᱟᱧ ᱱᱟᱥᱮ ᱱᱟᱥᱮᱧ ᱵᱟᱲᱟᱭ ᱧᱚᱜ ᱟᱠᱟᱫᱼᱟ, ᱚᱱᱟ ᱢᱮᱱᱟᱜᱼᱟ ᱪᱮ ᱵᱟᱝᱟ ᱛᱟᱵᱚ, ᱚᱱᱟ ᱦᱚᱸ ᱠᱟᱹᱴᱤᱡ ᱦᱮᱸ ᱦᱩᱸ ᱧᱚᱜ ᱟᱹᱧ ᱯᱮ, ᱵᱟᱠᱷᱟᱡ ᱫᱚ ᱦᱟᱸᱜ ᱚᱱᱟ ᱦᱚᱸ ᱛᱟᱭᱚᱢ ᱛᱮ ᱢᱮᱱ ᱯᱮ, ᱱᱚᱣᱟ ᱫᱚ ᱱᱚᱝᱠᱟ ᱫᱚ ᱵᱟᱝ ᱠᱟᱱᱟ᱾ ᱟᱨ ᱡᱩᱫᱤ ᱢᱮᱲᱦᱮᱫ ᱥᱟᱠᱚᱢ ᱡᱩᱫᱤ ᱮᱢ ᱚᱰᱚᱠ ᱠᱮᱭᱟ, ᱮᱢ ᱚᱰᱚᱠ ᱠᱟᱛᱮ ᱡᱩᱫᱤ ᱢᱮᱲᱦᱮᱫ ᱥᱟᱠᱚᱢ ᱡᱩᱫᱤ ᱠᱤᱱ ᱮᱯᱮᱢᱟ, ᱚᱱᱟ ᱨᱮᱱᱟᱜ ᱦᱚᱸ ᱠᱤᱪᱷᱩ ᱟᱹᱨᱤ ᱯᱟᱞᱮᱱ ᱢᱮᱱᱟᱜ ᱜᱮᱭᱟ, ᱢᱟᱹᱡᱷᱤ ᱟᱹᱨᱤ ᱠᱚ ᱢᱮᱱᱟᱜ ᱜᱮᱭᱟ ᱯᱟᱞᱮᱱ᱾ ᱡᱟᱦᱟᱸ ᱛᱤᱱᱟᱹᱜ ᱱᱟᱥᱮ ᱱᱟᱥᱮᱧ ᱟᱸᱡᱚᱢ ᱧᱚᱜ ᱟᱠᱟᱫᱼᱟ, ᱚᱱᱟ ᱟᱹᱨᱤ ᱫᱚ ᱱᱚᱝᱠᱟ ᱢᱮᱱᱟᱜᱼᱟ᱾ ᱦᱳᱭ, ᱡᱩᱫᱤ ᱢᱮᱲᱦᱮᱫ ᱥᱟᱠᱚᱢ ᱜᱮᱢ ᱮᱯᱮᱢᱟ, ᱮᱱᱠᱷᱟᱱ ᱫᱚ ᱚᱱᱟ ᱵᱷᱤᱛᱨᱤ ᱨᱮ ᱞᱚᱴᱟ ᱫᱟᱜ ᱫᱩᱞ ᱧᱚᱜ ᱦᱩᱭᱩᱜ ᱜᱮᱭᱟ, ᱥᱟᱹᱜᱩᱱ ᱞᱚᱴᱟ ᱫᱟᱜ ᱦᱚᱸᱠᱤᱱ ᱤᱭᱟᱹᱭ ᱜᱮᱭᱟ, ᱥᱟᱠᱟᱢ ᱦᱚᱸᱠᱤᱱ ᱚᱲᱮᱡ ᱜᱮᱭᱟ, ᱠᱤᱱᱛᱩ ᱚᱱᱟ ᱥᱤᱸᱫᱩᱨ ᱦᱚᱸᱠᱤᱱ ᱚᱪᱚᱜ ᱜᱤᱰᱤ, ᱤᱭᱟᱹ ᱜᱤᱰᱤ ᱠᱟᱜᱼᱟ ᱠᱤᱱ, ᱤᱬᱤᱡ ᱜᱤᱰᱤ ᱠᱟᱜᱼᱟ ᱠᱤᱱ, ᱟᱨ ᱢᱮᱲᱦᱮᱫ ᱥᱟᱠᱟᱢ ᱠᱤᱱ ᱛᱩᱫ᱾ ᱟᱨ ᱡᱩᱫᱤ ᱟᱵᱚ ᱡᱩᱫᱤ ᱵᱚ ᱢᱮᱱᱟ, ᱚᱱᱟ ᱠᱚ ᱡᱩᱫᱤ ᱱᱚᱝᱠᱟ ᱟᱹᱨᱤ ᱵᱟᱹᱱᱩᱜ ᱟᱱᱟ, ᱮᱱᱠᱷᱟᱱ ᱫᱚ ᱢᱮᱲᱦᱮᱫ ᱥᱟᱠᱟᱢ ᱥᱩᱢᱩᱝ ᱠᱤᱱ ᱮᱯᱮᱢᱟ ᱠᱤᱱ᱾ ᱡᱩᱫᱤ ᱱᱚᱝᱠᱟᱱᱟᱜ ᱡᱩᱫᱤ ᱢᱮᱱᱟᱜ ᱠᱷᱟᱱ ᱢᱟ ᱴᱷᱤᱠ ᱜᱮ, ᱵᱟᱠᱷᱟᱱ ᱤᱧ ᱜᱮ ᱵᱷᱩᱞᱤᱧ ᱟᱸᱡᱚᱢ ᱟᱠᱟᱫᱼᱟ᱾ ᱡᱩᱫᱤ ᱚᱠᱚᱭ ᱠᱚ ᱛᱟᱵᱚ ᱡᱩᱫᱤ ᱱᱚᱣᱟ ᱵᱷᱤᱛᱨᱤ ᱨᱮᱯᱮ ᱵᱟᱲᱟᱭ ᱠᱷᱟᱱ ᱫᱚ ᱚᱱᱟ ᱦᱚᱸ᱾ ᱟᱨ ᱱᱚᱝᱠᱟᱱ ᱢᱮᱲᱦᱮᱫ ᱥᱟᱠᱚᱢ ᱪᱮ ᱤᱭᱟᱹ, ᱱᱚᱝᱠᱟᱱᱟᱜ ᱤᱭᱟᱹ ᱵᱟᱯᱟᱠ ᱪᱮ ᱱᱚᱝᱠᱟᱱᱟᱜ ᱟᱵᱚ ᱥᱮ ᱤᱭᱟᱹ ᱱᱟᱜ ᱠᱚ, ᱤᱭᱟᱹ ᱱᱟᱜ ᱥᱟᱠᱟᱢ ᱚᱲᱮᱡ ᱠᱚ ᱢᱮᱱᱟᱜᱼᱟ, ᱱᱚᱣᱟ ᱫᱚ ᱱᱚᱝᱠᱟᱱ ᱡᱟᱭᱜᱟ ᱨᱮᱫᱚ ᱵᱟᱝ ᱦᱩᱭᱩᱜᱼᱟ᱾ ᱱᱚᱝᱠᱟᱱ ᱡᱟᱭᱜᱟ ᱨᱮᱫᱚ ᱵᱟᱭ ᱦᱩᱭᱩᱜᱼᱟ᱾ ᱚᱱᱟ ᱫᱚ ᱦᱩᱭᱩᱜᱼᱟ ᱠᱩᱲᱤ ᱚᱲᱟᱜ ᱪᱷᱟᱴᱠᱟ ᱨᱮ, ᱵᱟᱠᱷᱟᱱ ᱫᱚ ᱠᱚᱲᱟ ᱚᱲᱟᱜ ᱪᱷᱟᱴᱠᱟ ᱨᱮ᱾ ᱛᱤᱱᱟᱹᱜ ᱪᱚᱠᱚ ᱢᱮᱱᱟ, ᱚᱠᱟᱨᱮ ᱥᱤᱸᱫᱩᱨ ᱥᱟᱠᱟᱢ ᱵᱮᱵᱚᱦᱟᱨ ᱠᱚᱜᱼᱟ, ᱚᱸᱰᱮ ᱦᱩᱭᱩᱜᱼᱟ᱾ ᱠᱤᱱᱛᱩ ᱚᱱᱟ ᱚᱲᱟᱜ ᱵᱷᱤᱛᱨᱤ ᱨᱮᱫᱚ ᱵᱟᱝ ᱦᱩᱭᱩᱜᱼᱟ, ᱩᱱᱠᱩᱣᱟᱜ ᱪᱷᱟᱴᱠᱟ ᱨᱮ ᱦᱩᱭᱩᱜᱼᱟ᱾ ᱵᱟᱝᱠᱷᱟᱱ ᱫᱚ ᱦᱩᱭᱩᱜᱼᱟ ᱚᱱᱟ ᱟᱹᱛᱩ ᱨᱮᱱᱟᱜ ᱫᱷᱚᱨᱚᱢ ᱟᱠᱷᱲᱟ ᱨᱮ, ᱵᱟᱝᱠᱷᱟᱱ ᱫᱚ ᱦᱩᱭᱩᱜᱼᱟ ᱫᱚᱵᱟᱹᱴᱤ ᱨᱮ ᱦᱩᱭᱩᱜᱼᱟ᱾ ᱚᱸᱰᱮ ᱵᱷᱤᱛᱨᱤ ᱠᱷᱚᱱ ᱡᱩᱫᱤ ᱢᱟᱹᱡᱷᱤ ᱠᱤᱱ ᱢᱮᱱᱟ ᱚᱠᱟ ᱡᱟᱭᱜᱟ ᱨᱮ ᱦᱩᱭᱩᱜᱼᱟ, ᱮᱱᱠᱷᱟᱱ ᱩᱱᱠᱤᱱ ᱫᱚ ᱚᱱᱟ ᱯᱮᱭᱟ ᱡᱟᱭᱜᱟ ᱠᱷᱚᱱ ᱢᱤᱫᱴᱮᱱ ᱡᱟᱭᱜᱟ ᱠᱤᱱ ᱵᱟᱪᱷᱟᱣᱟ᱾ ᱡᱮ ᱢᱟᱹᱡᱷᱤ ᱚᱲᱟᱜ ᱨᱮ ᱫᱩᱲᱩᱵ ᱠᱟᱛᱮ ᱞᱟᱜᱽᱲᱮ ᱱᱚᱣᱟ ᱠᱚᱨᱟᱣ ᱪᱮ ᱱᱟᱣᱟ ᱞᱮ ᱠᱚᱨᱟᱣ, ᱚᱱᱟ ᱡᱤᱱᱤᱥ ᱡᱮ ᱟᱹᱥᱟᱹᱲᱤ ᱵᱮᱲᱟ ᱨᱮᱠᱤᱱ ᱠᱚᱨᱟᱣ, ᱚᱱᱟ ᱡᱤᱱᱤᱥ ᱫᱚ ᱵᱟᱝ ᱦᱩᱭᱩᱜᱼᱟ᱾ ᱟᱨ ᱱᱚᱣᱟ ᱠᱚᱨᱟᱣ ᱡᱚᱦᱚᱜ ᱫᱚ 14 ᱫᱤᱱ ᱢᱟᱹᱡᱷᱤ ᱠᱚ ᱦᱚᱦᱚ ᱟᱠᱚᱣᱟ᱾ ᱟᱨ ᱚᱱᱟ ᱥᱟᱶᱛᱮ ᱢᱤᱫᱴᱟᱝ ᱫᱤᱥᱚᱢ ᱫᱤᱦᱨᱤ ᱦᱚᱸᱠᱚ ᱟᱹᱜᱩᱭᱮᱭᱟ᱾ ᱱᱩᱠᱤᱱ ᱞᱚᱴᱟ ᱫᱟᱜ ᱠᱤᱱ ᱛᱷᱟᱹᱭᱟᱹ ᱦᱤᱨᱤᱡᱟ, ᱱᱩᱠᱤᱱ ᱵᱮᱫᱷᱚᱨᱢᱤ ᱟᱹᱠᱤᱱ᱾ ᱱᱩᱠᱤᱱ ᱫᱷᱚᱨᱢᱚ ᱦᱤᱞᱳᱜ ᱨᱮ ᱡᱩᱫᱤ ᱟᱨᱦᱚᱸ ᱱᱩᱠᱤᱱ ᱵᱚ ᱫᱚᱦᱚ ᱠᱤᱱᱟ, ᱩᱱᱤ ᱡᱟᱦᱟᱸᱭ ᱱᱟᱦᱟᱜ ᱫᱤᱦᱨᱤ ᱛᱟᱦᱮᱱᱟᱭ, ᱩᱱᱤ ᱩᱱᱠᱤᱱ ᱵᱚᱸᱜᱟ ᱛᱟᱞᱟ ᱠᱤᱱᱟ᱾ ᱟᱨ ᱚᱸᱰᱮ ᱫᱚ ᱮᱢ ᱦᱩᱭ ᱟᱹᱠᱤᱱᱟ᱾ ᱚᱠᱚᱭ ᱫᱚᱥ ᱠᱟᱜᱼᱟᱭ, ᱩᱱᱤ ᱮᱢᱛᱮ ᱦᱩᱭ ᱟᱫᱟᱭ᱾ ᱱᱚᱝᱠᱟ ᱢᱮᱱᱟᱜᱼᱟ ᱪᱮ ᱵᱟᱝᱟ, ᱮᱱᱛᱮ ᱡᱟᱦᱟᱸ ᱛᱤᱱᱟᱹᱜ ᱤᱧ ᱟᱸᱡᱚᱢ ᱧᱚᱜ ᱟᱠᱟᱫ, ᱯᱟᱪᱷᱮ ᱪᱚ ᱤᱧ ᱫᱚ ᱯᱟᱪᱷᱮ ᱵᱟᱹᱧ ᱤᱭᱟᱹ ᱟᱠᱟᱫ, ᱤᱭᱟᱹ ᱠᱟᱜ ᱞᱮᱠᱟ, ᱡᱟᱦᱟᱸ ᱛᱤᱱᱟᱹᱜ ᱟᱸᱡᱚᱢ ᱟᱠᱟᱫ ᱯᱟᱪᱷᱮ᱾ ᱦᱮᱸ? ᱩᱱᱟᱹᱜ ᱫᱚ ᱵᱟᱵᱚ ᱥᱮᱴᱮᱨ ᱟᱠᱟᱱᱟ ᱱᱟᱦᱟᱜ᱾ ᱦᱮᱸ, ᱚᱱᱟ ᱫᱚᱧ ᱦᱳᱭ, ᱟᱫᱚ ᱱᱚᱝᱠᱟ ᱢᱮᱱᱟᱜᱼᱟ ᱪᱮ ᱵᱟᱝᱟ? ᱟᱨ ᱚᱱᱠᱟ ᱫᱚ ᱱᱟᱦᱟᱜ ᱵᱟᱵᱚ ᱥᱮᱴᱮᱨ ᱟᱠᱟᱱ ᱜᱮᱭᱟ ᱯᱟᱞᱮ ᱦᱚᱸ᱾ ᱛᱚ ᱩᱱᱟᱹᱜ ᱰᱷᱮᱨ ᱦᱚᱸ ᱵᱟᱵᱚ ᱥᱮᱴᱮᱨ ᱟᱠᱟᱱᱟ, ᱪᱮᱫ ᱞᱮᱠᱟ ᱠᱚ ᱮᱯᱮᱢ ᱞᱮᱱᱟ᱾ ᱥᱮ ᱢᱮᱱ ᱜᱮᱭᱟ ᱠᱚ, ᱪᱟᱨᱮᱡ ᱠᱷᱟᱹᱞᱤ ᱥᱟᱠᱟᱢ ᱥᱤᱨᱟᱹ ᱠᱚ ᱢᱮᱱ ᱜᱮᱭᱟ, ᱛᱚ ᱚᱠᱟ ᱡᱟᱭᱜᱟ ᱨᱮᱠᱚ ᱮᱯᱮᱢ ᱞᱮᱱᱟ, ᱪᱟᱨᱮᱡ ᱠᱚ ᱠᱷᱟᱹᱞᱤ ᱚᱱᱠᱟ ᱜᱩᱨᱩ ᱦᱟᱸᱜ ᱵᱟᱵᱚ ᱠᱷᱟᱹᱞᱤ ᱞᱩᱛᱩᱨ ᱛᱮᱜᱮ ᱵᱚ ᱟᱸᱡᱚᱢ ᱟᱠᱟᱫ᱾ ᱦᱳᱭ, ᱡᱟᱦᱟᱸ ᱛᱤᱱᱟᱹᱜ ᱟᱵᱚ ᱞᱩᱛᱩᱨ ᱛᱮ ᱵᱚ ᱟᱸᱡᱚᱢ ᱟᱠᱟᱫ, ᱞᱩᱛᱩᱨ ᱛᱮᱵᱚ ᱟᱸᱡᱚᱢ ᱟᱠᱟᱫ, ᱠᱟᱹᱴᱤᱡ ᱠᱟᱹᱴᱤᱡ ᱵᱚ ᱵᱟᱲᱟᱭ ᱧᱚᱜ ᱟᱠᱟᱫ, ᱱᱚᱣᱟ ᱠᱟᱛᱷᱟ ᱠᱟᱱᱟ᱾ ᱠᱟᱹᱴᱤᱡ ᱟᱵᱚ ᱵᱟᱨᱭᱟ ᱟᱹᱛᱩ ᱨᱮᱱ ᱢᱟᱹᱡᱷᱤ ᱟᱨ ᱢᱚᱬᱮ ᱦᱚᱲ ᱠᱚ ᱥᱟᱢᱱᱟ ᱨᱮ ᱱᱟᱦᱟᱜ ᱱᱚᱣᱟ ᱫᱚᱞᱤᱧ ᱞᱟᱹᱭ ᱤᱭᱟᱹ ᱥᱚᱫᱚᱨ ᱠᱮᱭᱟ᱾ ᱟᱨ ᱢᱚᱬᱮ ᱦᱚᱲ ᱡᱩᱫᱤ ᱱᱚᱝᱠᱟ ᱢᱮᱱᱟᱜ ᱠᱷᱟᱱ ᱢᱟ ᱴᱷᱤᱠ ᱜᱮᱭᱟ, ᱟᱨ ᱡᱩᱫᱤ ᱵᱟᱹᱱᱩᱜ ᱠᱷᱟᱱ ᱫᱚ ᱚᱱᱟ ᱦᱚᱸ ᱴᱷᱤᱠ ᱜᱮᱭᱟ᱾ ᱟᱵᱚ ᱵᱟᱨᱭᱟ ᱟᱹᱛᱩ ᱨᱮᱱ ᱢᱟᱹᱡᱷᱤ ᱵᱷᱤᱛᱨᱤ ᱨᱮ ᱟᱵᱚ ᱡᱟᱦᱟᱸ ᱵᱚ ᱨᱟᱭᱟ, ᱱᱚᱣᱟ ᱫᱚ ᱠᱟᱹᱢᱤ ᱫᱚ ᱦᱩᱭᱩᱜ ᱠᱟᱱᱟ ᱵᱟᱨᱭᱟ ᱢᱟᱹᱡᱷᱤ ᱵᱷᱤᱛᱨᱤ ᱨᱮᱜᱮ᱾ ᱡᱩᱫᱤ ᱟᱵᱚ ᱡᱩᱫᱤ ᱚᱱᱟ ᱵᱚ ᱢᱮᱱ ᱠᱷᱟᱱ ᱫᱚ ᱚᱱᱟ ᱨᱟᱭ ᱠᱚ ᱡᱩᱫᱤ ᱚᱱᱠᱟ ᱵᱟᱹᱱᱩᱜ ᱟᱱᱟ ᱵᱚ ᱢᱮᱱᱟ, ᱱᱚᱝᱠᱟᱱᱟᱜ ᱫᱚ ᱵᱟᱞᱮ ᱵᱟᱲᱟᱭᱟ᱾ ᱟᱹᱰᱤ ᱜᱟᱱ ᱚᱱᱠᱟ ᱫᱚ ᱱᱟᱦᱟᱜ ᱵᱟᱞᱮ ᱵᱟᱲᱟᱭ ᱜᱮᱭᱟ᱾ ᱦᱳᱭ, ᱚᱱᱟ ᱜᱮ ᱡᱩᱫᱤ ᱚᱱᱠᱟᱱᱟᱜ ᱵᱟᱵᱚ ᱵᱟᱲᱟᱭᱟ, ᱦᱳᱭ, ᱮᱱᱠᱷᱟᱱ ᱫᱚ ᱟᱵᱚ ᱡᱟᱦᱟᱸ ᱞᱮᱠᱟ ᱵᱚ ᱵᱟᱲᱟᱭᱟ ᱚᱱᱠᱟ ᱵᱚ ᱠᱟᱹᱢᱤᱭᱟ᱾ ᱚᱱᱠᱟ ᱫᱷᱟᱨᱟ ᱵᱚ ᱠᱟᱹᱢᱤᱭᱟ᱾ ᱟᱨ ᱜᱟᱯᱟ ᱱᱟᱦᱟᱜ, ᱦᱳᱭ, ᱦᱟᱯᱮ, ᱜᱟᱯᱟ ᱱᱟᱦᱟᱜ ᱡᱩᱫᱤ, ᱦᱳᱭ, ᱚᱠᱟ ᱠᱚᱨᱮ ᱡᱩᱫᱤ ᱱᱚᱝᱠᱟ ᱦᱩᱭᱩᱜᱼᱟ, ᱦᱳᱭ, ᱡᱩᱫᱤ ᱟᱵᱚ ᱡᱩᱫᱤ ᱵᱟᱨᱭᱟ ᱟᱹᱛᱩ ᱨᱮᱱ ᱡᱩᱫᱤ ᱟᱵᱚ ᱡᱩᱫᱤ ᱠᱚ ᱩᱫᱟᱦᱚᱨᱚᱱ ᱵᱚᱱᱟ, ᱦᱳᱭ, ᱱᱚᱣᱟ ᱟᱹᱛᱩ ᱟᱨ ᱱᱚᱣᱟ ᱟᱹᱛᱩ ᱫᱚ ᱱᱚᱝᱠᱟ ᱠᱚ ᱠᱟᱹᱢᱤᱭᱟ᱾ ᱠᱟᱹᱢᱤᱭᱟ, ᱦᱳᱭ᱾ ᱚᱱᱟ ᱦᱚᱸᱠᱚ ᱢᱮᱱ ᱜᱮᱭᱟ᱾ ᱛᱚ ᱩᱱᱟᱹᱜ ᱫᱷᱚᱨ ᱩᱱ ᱡᱚᱦᱚᱜ ᱡᱮᱱᱛᱮ ᱟᱞᱚ ᱵᱚ ᱫᱩᱠᱩᱜ ᱢᱟ᱾ ᱦᱳᱭ᱾ ᱪᱮ ᱟᱞᱚ ᱦᱟᱹᱥᱩ ᱵᱚᱱ ᱢᱟ ᱱᱟᱦᱟᱜ᱾ ᱦᱳᱭ᱾ ᱤᱱᱟᱹ ᱜᱷᱟᱹᱲᱤᱡ ᱤᱧ ᱢᱮᱱ ᱧᱚᱜ ᱠᱮᱭᱟ ᱛᱟᱵᱚ᱾ ᱚᱱᱟ ᱠᱚ ᱡᱟᱦᱟᱸ ᱛᱤᱱᱟᱹᱜ ᱧᱮᱞ ᱠᱮᱭᱟ ᱛᱟᱵᱚ, ᱡᱟᱦᱟᱸ ᱛᱤᱱᱟᱹᱜ ᱴᱷᱤᱠᱚᱜ ᱠᱟᱱᱟ ᱵᱟᱭ ᱴᱷᱤᱠᱚᱜ ᱠᱟᱱᱟ, ᱚᱱᱟ ᱛᱟᱵᱚ ᱟᱯᱮ ᱜᱮ ᱵᱤᱪᱟᱹᱨ ᱯᱮ᱾ ᱟᱪᱪᱷᱟ, ᱢᱟᱹᱡᱷᱤ, ᱟᱹᱵᱤᱱ ᱪᱮᱫ ᱵᱤᱱ ᱪᱤᱠᱟᱹᱭᱟ? ᱢᱟ, ᱱᱤᱛᱚᱜ ᱫᱚ ᱟᱹᱵᱤᱱ ᱴᱷᱮᱱ ᱞᱮ ᱴᱷᱮᱞᱟᱣᱮᱜᱼᱟ᱾ ᱟᱞᱮ ᱯᱨᱚᱡᱟ ᱠᱚᱫᱚᱞᱮ ᱜᱟᱯᱟᱞ ᱢᱟᱨᱟᱣᱮᱱᱟ, ᱛᱚ ᱟᱹᱞᱤᱧ ᱠᱟᱹᱴᱤᱡ ᱟᱹᱵᱤᱱ ᱴᱷᱮᱱ ᱞᱤᱧ ᱴᱷᱮᱞᱟᱣ ᱠᱮᱜᱼᱟ ᱥᱮ ᱥᱮᱥᱚᱱ ᱫᱚ᱾ ᱟᱹᱵᱤᱱ ᱪᱮᱫ ᱵᱤᱱ ᱵᱤᱪᱟᱹᱨᱮᱜᱼᱟ? ᱟᱹᱵᱤᱱ ᱵᱟᱨ ᱦᱚᱲ᱾ ᱢᱤᱰᱤᱭᱟ ᱠᱚ ᱫᱩᱲᱩᱵ ᱟᱠᱟᱫ ᱞᱮᱭᱟ ᱦᱟᱱᱟ ᱯᱟᱥᱴᱟ, ᱱᱚᱣᱟ ᱯᱟᱥᱴᱟ᱾ ᱛᱚ ᱢᱩᱪᱟᱹᱫ ᱫᱚ ᱱᱟᱦᱟᱜ ᱟᱹᱵᱤᱱ ᱪᱮᱫ ᱜᱮ ᱱᱟᱦᱟᱜ ᱢᱩᱪᱟᱹᱫ ᱵᱤᱱ᱾ ᱟᱪᱪᱷᱟ, ᱫᱟᱜ ᱠᱚ ᱧᱩᱨᱩᱜ ᱠᱟᱱᱟ᱾ ᱫᱟᱜ ᱠᱚ ᱪᱟᱵᱟ ᱥᱟᱱᱟ ᱠᱟᱱᱟ᱾ ᱤᱧᱟᱹᱜ ᱦᱚᱠ ᱛᱮᱦᱚᱸ ᱵᱮᱱᱟᱣ ᱠᱟᱜ ᱵᱤᱱ᱾ ᱚᱱᱠᱟ ᱠᱟᱛᱮ ᱤᱧ ᱯᱟᱦᱴᱟ ᱠᱷᱚᱱ ᱚᱱᱠᱟ ᱫᱚᱧ ᱢᱮᱱᱟ, ᱚᱠᱟ ᱞᱮᱠᱟᱢ ᱢᱮᱱᱟ? ᱮᱴᱟᱜ ᱠᱚᱨᱮ ᱟᱞᱮ ᱟᱸᱡᱚᱢ ᱠᱟᱱᱟ, ᱱᱩᱭ ᱢᱟᱹᱡᱷᱤ ᱫᱚ ᱱᱚᱝᱠᱟᱱ ᱜᱮᱭᱟ ᱢᱮᱱᱛᱮ᱾ ᱡᱮ ᱱᱤᱝᱠᱟᱹ ᱱᱤᱝᱠᱟᱹ ᱛᱮ ᱱᱩᱭ ᱫᱚ ᱪᱟᱵᱟ ᱠᱟᱜ ᱠᱟᱱᱟ ᱢᱮᱱᱛᱮ, ᱡᱟᱦᱟᱱᱟᱜ ᱜᱮ ᱱᱟᱜ᱾ ᱚᱱᱟ ᱦᱤᱥᱟᱹᱵ ᱛᱮ ᱦᱳᱭ, ᱢᱟᱱᱮ ᱟᱞᱚ ᱚᱰᱚᱠᱚᱜ ᱢᱟ᱾ ᱦᱳᱭ, ᱤᱧ ᱡᱮᱢᱚᱱ ᱟᱞᱚ ᱞᱩᱛᱩᱨ ᱨᱮ ᱟᱞᱚ ᱟᱸᱡᱚᱢᱟᱹᱧ ᱢᱟ ᱢᱮᱱᱛᱮ, ᱚᱱᱟ ᱦᱤᱥᱟᱹᱵ ᱛᱮ ᱤᱧ ᱟᱯᱮ ᱛᱟᱵᱚᱱ ᱵᱟᱨᱭᱟ, ᱟᱵᱚ, ᱟᱹᱞᱤᱧ ᱢᱟ ᱢᱟᱹᱡᱷᱤ ᱠᱟᱱ ᱜᱮᱭᱟ, ᱟᱯᱮ ᱦᱚᱯᱚᱱ ᱠᱚᱴᱷᱮᱱ ᱦᱚᱸ ᱚᱱᱟ ᱞᱤᱧ ᱢᱮᱱᱮᱫᱼᱟ᱾ ᱟᱨ ᱡᱟᱦᱟᱸ ᱜᱚᱢᱠᱮ ᱠᱤᱱ ᱟᱨ ᱱᱟᱦᱟᱜ ᱵᱚᱠᱚᱧ ᱛᱤᱠᱤᱱ ᱱᱟᱦᱟᱜ ᱡᱟᱦᱟᱸ ᱞᱮᱠᱟ, ᱩᱱᱠᱤᱱ ᱚᱱᱟ ᱦᱤᱥᱟᱹᱵ ᱛᱮ ᱩᱱᱠᱤᱱ ᱞᱟᱲᱟ ᱫᱚᱠᱤᱱᱟ᱾ ᱟᱯᱮ ᱫᱚ ᱵᱟᱯᱮ ᱟᱸᱡᱚᱢᱚᱜ? ᱦᱟᱯᱮ, ᱛᱤᱨᱩᱵ ᱢᱟ᱾ ᱴᱟᱴᱠᱟ ᱢᱟᱹᱡᱷᱤ ᱥᱟᱞᱟᱜ ᱡᱟᱦᱟᱸ ᱞᱮᱠᱟ ᱞᱮ, ᱟᱞᱮ ᱛᱚᱯᱟᱜ ᱟᱞᱮ, ᱟᱞᱮ ᱦᱚᱸ ᱚᱱᱠᱟ ᱜᱮᱞᱮ ᱵᱟᱝᱟ ᱢᱟᱹᱡᱷᱤ ᱵᱟᱵᱟ, ᱚᱱᱛᱮᱱᱟᱜ ᱫᱚ ᱟᱞᱚᱵᱤᱱ ᱟᱹᱜᱩᱭᱟ᱾ ᱟᱹᱵᱤᱱ ᱪᱮᱫ ᱞᱮᱠᱟ ᱨᱮᱵᱤᱱ ᱮᱢ ᱦᱚᱪᱚᱭᱮᱭᱟ, ᱦᱟᱹᱱᱤᱭᱟᱜ ᱫᱚ ᱱᱟᱦᱟᱜ ᱟᱞᱚᱵᱤᱱ, ᱫᱟᱹᱭᱠᱟᱹ ᱫᱚ ᱟᱞᱚᱵᱤᱱ ᱜᱤᱰᱤᱭᱟ ᱞᱮᱭᱟ᱾ ᱟᱹᱵᱤᱱ ᱡᱟᱦᱟᱸ ᱞᱮᱠᱟ ᱨᱮ ᱟᱞᱮ ᱵᱤᱱ ᱮᱢ ᱦᱚᱪᱚ ᱞᱮᱭᱟ, ᱤᱱᱟᱹᱜ ᱜᱮ᱾ ᱞᱟᱭᱤᱱ ᱫᱚ ᱵᱟᱝ ᱜᱮ᱾ ᱞᱟᱭᱤᱱ ᱫᱚ ᱮᱴᱟᱜ ᱟᱹᱛᱩ ᱨᱮᱱᱟᱜ ᱤᱭᱟᱹ ᱫᱚ ᱵᱟᱝ, ᱩᱫᱟᱦᱚᱨᱚᱱ ᱫᱚ ᱵᱟᱝ᱾ ᱤᱧ ᱡᱟᱦᱟᱸ ᱛᱤᱱᱟᱹᱜ ᱧᱮᱞ ᱟᱠᱟᱫ, ᱤᱱᱟᱹᱜ ᱧᱮᱞ ᱟᱠᱟᱫ᱾ ᱟᱪᱪᱷᱟ, ᱟᱪᱪᱷᱟ᱾ ᱡᱟᱦᱟᱸ ᱛᱤᱱᱟᱹᱜ ᱤᱧᱟᱹᱜ ᱢᱮᱫ ᱛᱮ ᱵᱟᱝ, ᱞᱩᱛᱩᱨ ᱛᱮ ᱡᱟᱦᱟᱸ ᱧᱮᱞ, ᱚᱱᱟ ᱠᱟᱛᱷᱟ ᱫᱚ ᱢᱮᱫ ᱛᱮ ᱡᱟᱦᱟᱸ ᱧᱮᱞ ᱟᱠᱟᱫ, ᱚᱱᱠᱟ ᱫᱷᱟᱨᱟ ᱱᱟᱜ ᱤᱧ ᱞᱟᱹᱭᱟ ᱛᱟᱵᱚᱱᱟ᱾ ᱤᱧᱟᱹᱜ ᱢᱮᱫ ᱛᱮ᱾ ᱟᱞᱮ ᱢᱟ ᱚᱱᱠᱟ ᱞᱮ ᱟᱹᱜᱩ ᱟᱠᱟᱫ ᱫᱚ ᱚᱱᱠᱟ ᱫᱷᱟᱨᱟ᱾ ᱱᱚᱣᱟ ᱫᱚ ᱚᱱᱠᱟ ᱟᱲᱟᱜ ᱜᱤᱰᱤ ᱜᱮ ᱛᱟᱦᱮᱱᱟ, ᱱᱚᱣᱟ ᱫᱚ ᱴᱷᱟᱹᱣᱠᱟᱹ ᱜᱮ᱾ ᱟᱯᱮ ᱪᱮᱫ ᱥᱚᱸᱜᱮ ᱟᱢᱟ ᱯᱮ? ᱮᱯᱮᱢ ᱪᱟᱵᱟ, ᱪᱟᱵᱟ᱾ ᱵᱟᱱᱟᱨ ᱢᱟᱹᱡᱷᱤᱧ ᱢᱮᱛᱟ ᱠᱤᱱᱟ, ᱱᱚᱜᱼᱚ ᱱᱚᱝᱠᱟ ᱱᱟᱜ ᱵᱚᱱ ᱵᱤᱪᱟᱹᱨ ᱠᱮᱭᱟ, ᱛᱟᱭᱚᱢ ᱛᱮ ᱤᱧ ᱦᱚᱸ ᱟᱞᱚᱭ ᱦᱚᱭᱨᱟᱱᱤᱧ ᱢᱟ, ᱟᱨ ᱟᱡ ᱦᱚᱸ ᱵᱟᱹᱧ ᱦᱚᱭᱨᱟᱱᱮᱭᱟ, ᱟᱡ ᱦᱚᱸ ᱟᱡ ᱞᱮᱠᱟᱭ ᱛᱟᱦᱮᱱᱟ, ᱤᱧ ᱦᱚᱸ ᱤᱧ ᱞᱮᱠᱟ᱾ ᱟᱨ ᱵᱟᱠᱷᱟᱱ ᱛᱟᱭᱚᱢ ᱛᱮ ᱦᱚᱭᱨᱟᱱ ᱦᱩᱭᱩᱜ ᱠᱷᱟᱱ, ᱡᱟᱦᱟᱸ ᱡᱤᱱᱤᱥ ᱱᱟᱜ ᱵᱚᱱ ᱱᱚᱰᱮ ᱵᱚᱱ ᱜᱟᱯᱟᱞ ᱢᱟᱨᱟᱣ ᱜᱩᱞᱟᱹᱴ ᱠᱮᱭᱟ, ᱱᱚᱣᱟ ᱡᱤᱱᱤᱥ ᱜᱮᱞᱤᱧ ᱞᱟᱹᱭᱟ ᱫᱤᱥᱚᱢ ᱦᱚᱲ ᱥᱟᱢᱱᱟ ᱨᱮ᱾ ᱤᱧ ᱦᱚᱸ ᱵᱟᱹᱧ ᱦᱚᱭᱨᱟᱱᱮᱭᱟ, ᱟᱡ ᱦᱚᱸ ᱟᱞᱚᱭ ᱦᱚᱭᱨᱟᱱᱤᱧᱟ᱾ ᱱᱤᱭᱟᱹ ᱜᱮ ᱠᱟᱛᱷᱟ ᱛᱟᱦᱮᱸ ᱠᱟᱱᱟ᱾ ᱦᱩᱭᱩᱜ ᱜᱮᱭᱟ, ᱟᱯᱞᱳᱰ ᱦᱩᱭᱩᱜ ᱜᱮᱭᱟ᱾ ᱛᱟᱦᱚᱞᱮ ᱱᱚᱝᱠᱟ ᱟᱵᱚᱨᱮᱱ ᱦᱤᱨᱳ ᱦᱤᱨᱳᱭᱤᱱ ᱠᱚ ᱱᱚᱝᱠᱟ ᱰᱤᱵᱷᱳᱨᱥ ᱦᱩᱭᱩᱜ ᱠᱟᱱ ᱛᱟᱠᱚᱣᱟ, ᱥᱟᱠᱟᱢ ᱚᱲᱮᱡ ᱦᱩᱭᱩᱜ ᱠᱟᱱ ᱛᱟᱠᱚᱣᱟ᱾ ᱛᱚ ᱥᱟᱱᱟᱢ ᱦᱚᱲ ᱜᱮ ᱠᱚᱢᱮᱱᱴ ᱠᱟᱛᱮ ᱞᱟᱹᱭ ᱛᱟᱵᱚᱱ ᱯᱮ, ᱱᱚᱣᱟ ᱠᱚᱫᱚ ᱨᱤᱭᱮᱞ ᱠᱟᱱᱟ ᱥᱮ ᱯᱷᱮᱠ ᱠᱟᱱᱟ? ᱴᱷᱤᱠ ᱜᱮᱭᱟ, ᱪᱚᱞᱚ᱾